ᱱᱚᱣᱟ ᱥᱮᱱᱮᱞᱮᱫ ᱨᱮ ᱦᱮᱡ ᱟᱠᱟᱱ ᱢᱟᱱᱚᱛᱟᱱ ᱫᱤᱥᱚᱢ ᱯᱟᱨᱜᱟᱱᱟ ᱫᱟᱫᱟ ᱮᱢ.ᱮᱱ. ᱦᱮᱢᱵᱨᱚᱢ, ᱟᱨᱦᱚᱸ ᱟᱭᱢᱟ ᱯᱟᱨᱜᱟᱱᱟ ᱵᱟᱵᱟ ᱠᱚ, ᱱᱚᱰᱮ ᱜᱚᱰᱮᱛ ᱥᱚᱪᱤᱞᱟᱞ ᱦᱟᱸᱥᱫᱟ, ᱛᱚᱢ ᱠᱨᱤᱥᱱᱚ ᱢᱩᱨᱢᱩ, ᱟᱞᱮ ᱡᱷᱟᱲᱠᱷᱚᱸᱰ ᱴᱚᱴᱷᱟ ᱯᱩᱨᱵᱤ ᱥᱤᱝᱵᱷᱩᱢ ᱠᱷᱚᱱ ᱵᱟᱦᱟᱫᱩᱨ ᱥᱚᱨᱮᱱ, ᱟᱹᱰᱤ ᱟᱭᱢᱟ ᱫᱚ ᱵᱟᱹᱧ ᱧᱩᱛᱩᱢ ᱧᱟᱢᱮᱫ ᱯᱮᱭᱟ᱾ ᱥᱟᱶ ᱥᱟᱶᱛᱮ ᱯᱟᱞᱮᱱᱚᱜ ᱥᱟᱢᱟᱝ ᱨᱮ ᱵᱤᱴᱤ ᱟᱨ ᱡᱟᱶᱟᱭ ᱦᱚᱸ ᱢᱮᱱᱟᱜ ᱠᱤᱱᱟ᱾ ᱟᱫᱚ ᱠᱟᱛᱷᱟ ᱫᱚ ᱱᱚᱣᱟ ᱠᱟᱱᱟ, ᱛᱮᱦᱮᱧᱟᱜ ᱤᱧ ᱵᱟᱰᱟᱭ ᱦᱚᱪᱚ ᱥᱟᱱᱟᱧᱟ, ᱡᱟᱦᱟᱸ ᱛᱤᱥ ᱵᱷᱟᱨᱚᱛ ᱫᱤᱥᱚᱢ ᱢᱟᱹᱡᱷᱤ ᱯᱟᱨᱜᱟᱱᱟ ᱢᱟᱦᱟᱞ ᱵᱮᱨᱮᱫ ᱮᱱᱟ, ᱯᱟᱞᱮᱱᱚᱜ ᱥᱟᱹᱨᱤᱭᱟᱜ ᱜᱤᱧ ᱨᱚᱲᱮᱫᱼᱟ᱾ ᱵᱷᱟᱨᱚᱛ ᱫᱤᱥᱚᱢ ᱢᱟᱹᱡᱷᱤ ᱯᱟᱨᱜᱟᱱᱟ ᱢᱟᱦᱟᱞ ᱡᱟᱦᱟᱸ ᱛᱤᱥ ᱵᱮᱨᱮᱫ ᱮᱱᱟ, ᱚᱱᱟ ᱫᱚ ᱤᱱᱴᱟᱨᱱᱮᱥᱱᱟᱞ ᱥᱟᱱᱛᱟᱞ ᱥᱮ ᱡᱮᱜᱮᱛ ᱡᱟᱠᱟᱛ ᱥᱟᱱᱛᱟᱲ ᱢᱟᱦᱟᱞᱟᱜ ᱥᱟᱹᱠᱷᱤ ᱥᱚᱵᱷᱟ ᱛᱮᱜᱮ ᱵᱮᱨᱮᱫ ᱦᱩᱭ ᱞᱮᱱ ᱛᱟᱦᱮᱸ ᱠᱟᱱᱟ᱾ ᱟᱨ ᱩᱱ ᱠᱷᱚᱡ ᱜᱮ ᱵᱷᱟᱨᱚᱛ ᱫᱤᱥᱚᱢ ᱢᱟᱹᱡᱷᱤ ᱯᱟᱨᱜᱟᱱᱟ ᱢᱟᱦᱟᱞ ᱟᱨ ᱡᱮᱜᱮᱛ ᱡᱟᱠᱟᱛ ᱥᱟᱱᱛᱟᱲ ᱢᱟᱦᱟᱞ ᱢᱤᱫ ᱫᱷᱟᱣ ᱛᱮ ᱥᱩᱯᱩᱛᱩᱜ ᱠᱤᱱ ᱛᱟᱲᱟᱢ ᱟᱠᱟᱫ ᱛᱟᱦᱮᱸᱫ᱾ ᱢᱮᱱᱠᱷᱟᱱ ᱪᱮᱫ ᱪᱚ ᱚᱱᱠᱟᱱ ᱦᱚᱭ ᱫᱟᱜ ᱦᱮᱡ ᱮᱱ, ᱪᱮᱫ ᱪᱚ ᱚᱱᱠᱟᱱ ᱵᱟᱹᱨᱰᱩ ᱦᱮᱡ ᱮᱱ, ᱠᱚᱭᱚᱜ ᱨᱮᱜᱮ ᱞᱮ ᱛᱟᱦᱮᱸᱭᱮᱱᱟ᱾ ᱵᱷᱟᱨᱚᱛ ᱫᱤᱥᱚᱢ ᱢᱟᱹᱡᱷᱤ ᱯᱟᱨᱜᱟᱱᱟ ᱢᱟᱦᱟᱞ ᱚᱠᱟ ᱞᱮᱠᱟᱛᱮ ᱪᱚᱝ ᱵᱟᱨ ᱵᱷᱟᱜᱽ ᱨᱮ ᱦᱟᱹᱴᱤᱧ ᱮᱱᱟ᱾ ᱟᱫᱚ ᱚᱱᱛᱮ ᱫᱚ ᱤᱧ ᱫᱚ ᱵᱟᱹᱧ ᱪᱟᱞᱟᱜ ᱠᱟᱱᱟ᱾ ᱤᱧᱟᱹᱜ ᱢᱮᱱ ᱫᱚ ᱱᱚᱣᱟ ᱠᱟᱱᱟ, ᱟᱵᱚ ᱯᱟᱞᱮᱱᱚᱜ ᱚᱠᱟ ᱨᱮᱭᱟᱜ ᱵᱩᱴᱟᱹ ᱠᱟᱱ ᱛᱟᱵᱚᱱᱟ, ᱚᱠᱟ ᱨᱮᱦᱮᱫ ᱠᱟᱱ ᱛᱟᱵᱚᱱᱟ, ᱚᱸᱰᱮ ᱜᱮᱵᱚ ᱟᱛᱨᱮᱭᱮᱫᱼᱟ᱾ ᱤᱧᱟᱹᱜ ᱡᱟᱦᱟᱸ ᱛᱤᱱᱟᱹᱜ ᱵᱟᱰᱟᱭ, ᱡᱟᱦᱟᱸ ᱫᱮᱥ ᱟᱨ ᱫᱩᱱᱤᱭᱟᱹᱧ ᱫᱟᱬᱟᱱ ᱠᱟᱱᱟ, ᱡᱮᱜᱮᱛ ᱡᱟᱠᱟᱛ ᱨᱮ ᱪᱮ ᱟᱨᱦᱚᱸ ᱟᱹᱱ ᱟᱹᱨᱤ ᱨᱮᱭᱟᱜ ᱡᱟᱦᱟᱸ ᱠᱟᱛᱷᱟ ᱯᱮ ᱨᱚᱲ ᱦᱚᱪᱚᱧ ᱠᱟᱱᱟ, ᱤᱧ ᱡᱟᱦᱟᱸᱧ ᱵᱩᱡᱷᱟᱹᱣᱮᱫᱼᱟ, ᱟᱵᱚᱣᱟᱜ ᱥᱟᱢᱟᱡᱤᱠ ᱵᱮᱵᱚᱥᱛᱷᱟ ᱟᱨ ᱵᱷᱟᱨᱚᱛ ᱫᱤᱥᱚᱢ ᱨᱮᱭᱟᱜ ᱟᱹᱱ ᱟᱹᱨᱤ ᱨᱮᱭᱟᱜ ᱡᱚᱱᱚᱲᱟᱣ ᱚᱠᱟ ᱞᱮᱠᱟᱱᱟ, ᱱᱚᱣᱟ ᱜᱮ ᱯᱟᱞᱮᱱᱚᱜ ᱤᱧ ᱴᱷᱮᱱ ᱠᱷᱚᱱ ᱯᱮ ᱟᱥᱚᱜ ᱠᱟᱱᱟ᱾ ᱠᱟᱛᱷᱟ ᱱᱚᱣᱟ ᱦᱩᱭᱩᱜ ᱠᱟᱱᱟ, ᱢᱟᱨᱟᱝ ᱡᱤᱱᱤᱥ ᱛᱮᱦᱮᱧ ᱥᱟᱹᱜᱟᱹᱭ ᱛᱮᱢᱟ ᱤᱧ ᱫᱟᱫᱟ ᱦᱟᱹᱠᱤᱱᱟ, ᱮᱱ.ᱮᱱ. ᱦᱮᱢᱵᱨᱚᱢ ᱜᱚᱢᱠᱮ ᱛᱤᱠᱤᱱ ᱟᱹᱰᱤ ᱥᱤᱱᱤᱭᱟᱨ ᱦᱚᱲ ᱠᱟᱱᱟ ᱠᱤᱱ᱾ ᱟᱹᱰᱤ ᱰᱷᱮᱨ ᱜᱮᱠᱤᱱ ᱯᱟᱲᱦᱟᱣ ᱟᱠᱟᱫᱼᱟ᱾ ᱟᱨ ᱟᱯᱮ ᱡᱟᱦᱟᱸᱭ ᱠᱚ ᱢᱮᱱᱟᱜ ᱯᱮᱭᱟ ᱛᱮᱦᱮᱧ, ᱡᱟᱦᱟᱸᱭ ᱠᱚ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱡᱩᱣᱟᱹᱱ ᱠᱚ, ᱥᱮ ᱟᱨᱚ ᱦᱤᱡᱩᱜ ᱠᱟᱱ ᱯᱤᱲᱦᱤ ᱞᱟᱜᱟᱫ ᱡᱟᱦᱟᱸ ᱥᱟᱶᱛᱟ ᱨᱮᱭᱟᱜ ᱵᱚ ᱩᱭᱦᱟᱹᱨ ᱠᱟᱱᱟ, ᱢᱟᱲᱟᱝ ᱟᱯᱮ ᱜᱮ ᱵᱟᱯᱫᱷᱚᱱ ᱴᱷᱟᱹᱣᱠᱟᱹᱭ ᱯᱮ ᱡᱮ ᱢᱟᱹᱡᱷᱤ ᱯᱟᱨᱜᱟᱱᱟ ᱢᱟᱦᱟᱞ ᱫᱚ ᱪᱮᱫ ᱠᱟᱱᱟ᱾ ᱢᱟᱹᱡᱷᱤ ᱯᱟᱨᱜᱟᱱᱟ ᱢᱟᱦᱟᱞ ᱫᱚ ᱚᱨᱜᱟᱱᱟᱭᱡᱮᱥᱚᱱ ᱠᱟᱱᱟ, ᱪᱮ ᱢᱟᱹᱡᱷᱤ ᱯᱟᱨᱜᱟᱱᱟ ᱢᱟᱦᱟᱞ ᱫᱚ ᱤᱱᱥᱴᱤᱴᱤᱭᱩᱥᱚᱱ ᱠᱟᱱᱟ, ᱪᱮ ᱢᱟᱹᱡᱷᱤ ᱯᱟᱨᱜᱟᱱᱟ ᱢᱟᱦᱟᱞ ᱫᱚ ᱥᱳᱥᱟᱞ ᱥᱤᱥᱴᱮᱢ ᱠᱟᱱᱟ? ᱱᱚᱣᱟ ᱯᱮᱭᱟ ᱵᱷᱤᱛᱟᱹᱨ ᱟᱯᱮ ᱢᱟᱲᱟᱝ ᱴᱷᱟᱹᱣᱠᱟᱹᱭ ᱯᱮ᱾ ᱤᱧᱟᱹᱜ ᱵᱟᱰᱟᱭ ᱞᱮᱠᱟᱛᱮ ᱢᱟᱹᱡᱷᱤ ᱯᱟᱨᱜᱟᱱᱟ ᱢᱟᱦᱟᱞ ᱫᱚ ᱚᱨᱜᱟᱱᱟᱭᱡᱮᱥᱚᱱ ᱦᱚᱸ ᱵᱟᱝ ᱠᱟᱱᱟ᱾ ᱪᱮᱠᱟᱛᱮ ᱟᱹᱱ ᱨᱮᱭᱟᱜ ᱠᱟᱛᱷᱟ ᱯᱮ ᱨᱚᱲ ᱦᱚᱪᱚᱭᱤᱧ ᱠᱟᱱᱟ? ᱟᱨ ᱢᱟᱹᱡᱷᱤ ᱯᱟᱨᱜᱟᱱᱟ ᱢᱟᱦᱟᱞ ᱫᱚ ᱤᱱᱥᱴᱤᱴᱤᱭᱩᱥᱚᱱ ᱦᱚᱸ ᱵᱟᱝ ᱠᱟᱱᱟ᱾ ᱢᱟᱹᱡᱷᱤ ᱯᱟᱨᱜᱟᱱᱟ ᱢᱟᱦᱟᱞ ᱫᱚ ᱥᱳᱥᱟᱞ ᱥᱤᱥᱴᱮᱢ ᱠᱟᱱᱟ, ᱥᱟᱢᱟᱡᱤᱠ ᱵᱮᱵᱚᱥᱛᱷᱟ ᱠᱟᱱᱟ᱾ ᱚᱱᱟᱛᱮ ᱱᱚᱣᱟ ᱵᱮᱵᱚᱥᱛᱷᱟ ᱠᱷᱚᱱ ᱫᱚ ᱫᱤᱥᱚᱢ ᱯᱟᱨᱜᱟᱱᱟ ᱦᱚᱸ ᱵᱟᱭ ᱢᱟᱨᱟᱝ ᱫᱟᱲᱮᱭᱟᱜᱼᱟ, ᱪᱮ ᱱᱚᱨᱮᱥ ᱢᱩᱨᱢᱩ ᱦᱚᱸ ᱵᱟᱭ ᱢᱟᱨᱟᱝ ᱫᱟᱲᱮᱭᱟᱜᱼᱟ, ᱪᱮ ᱢᱟᱹᱡᱷᱤ ᱦᱚᱸ ᱵᱟᱭ ᱢᱟᱨᱟᱝ ᱫᱟᱲᱮᱭᱟᱜᱼᱟ᱾ ᱵᱮᱵᱚᱥᱛᱷᱟ ᱥᱟᱢᱟᱝ ᱨᱮᱫᱚ ᱥᱤᱵᱩ ᱥᱚᱨᱮᱱ ᱦᱚᱸᱭ ᱦᱩᱰᱤᱧ ᱜᱮᱭᱟ᱾ ᱱᱚᱣᱟ ᱜᱮ ᱠᱟᱛᱷᱟ ᱠᱟᱱᱟ᱾ ᱜᱩᱨᱩ ᱜᱚᱢᱠᱮ ᱢᱮᱱ ᱟᱠᱟᱫᱼᱟᱭ, ᱪᱮᱫ ᱮ ᱢᱮᱱ ᱟᱠᱟᱫᱼᱟ? ᱟᱢᱟᱜ ᱚᱲᱟᱜ ᱞᱟᱜᱟᱫ, ᱟᱢᱟᱜ ᱡᱟᱹᱛᱤ ᱞᱟᱜᱟᱫ ᱚᱠᱚᱭ ᱦᱚᱸ ᱵᱟᱭ ᱧᱮᱞᱟ, ᱟᱢ ᱜᱮ ᱧᱮᱞ ᱢᱮ᱾ ᱛᱮᱦᱮᱧ ᱫᱚ ᱱᱚᱣᱟ ᱪᱮᱫᱟᱜ ᱤᱧ ᱢᱮᱱᱮᱫ ᱛᱟᱵᱚᱱᱟ? ᱥᱚᱝᱵᱤᱫᱷᱟᱱ ᱨᱮ ᱟᱨᱴᱤᱠᱮᱞ 13 ᱢᱮᱱᱮᱜᱼᱟ ᱨᱩᱲᱤ ᱯᱨᱚᱛᱷᱟ᱾ ᱟᱢ ᱡᱟᱦᱟᱸ ᱦᱤᱞᱳᱜ ᱜᱮ ᱡᱩᱫᱤᱢ ᱢᱮᱱ ᱠᱮᱜᱼᱟ, ᱪᱮᱠᱟᱛᱮ ᱚᱠᱚᱭ ᱠᱚ ᱟᱨᱦᱚᱸ ᱢᱮᱱᱟᱜ ᱠᱚᱣᱟᱧ ᱞᱟᱹᱭ ᱟᱯᱮ ᱠᱟᱱᱟ᱾ ᱟᱵᱚᱨᱮᱱ ᱜᱮ ᱱᱚᱣᱟ ᱫᱚ ᱤᱛᱤᱦᱟᱥ ᱜᱮ ᱠᱟᱱᱟ, ᱟᱹᱰᱤ ᱯᱟᱹᱦᱤᱞ ᱨᱮ ᱠᱚ ᱢᱮᱱ ᱟᱠᱟᱫ ᱛᱟᱦᱮᱸ᱾ ᱚᱱᱟᱛᱮ ᱵᱩᱨᱩ ᱫᱟᱨᱮ ᱵᱟᱹᱭᱨᱤ ᱫᱚ ᱴᱟᱸᱜᱟ ᱰᱟᱸᱰᱚᱢ, ᱚᱲᱟᱜ ᱰᱷᱤᱝᱠᱤ ᱡᱩᱫᱤ ᱛᱟᱭᱟᱱ ᱞᱮᱱᱠᱷᱟᱱ ᱢᱟᱥᱮ ᱚᱲᱟᱜ ᱦᱚᱲ ᱪᱮ ᱵᱩᱜᱤ ᱫᱚᱦᱚ ᱢᱮᱭᱟ, ᱱᱚᱣᱟ ᱠᱚᱠᱚ ᱥᱮᱨᱮᱧ ᱞᱮᱫ ᱛᱟᱦᱮᱸ ᱠᱟᱱᱟ᱾ ᱟᱵᱚ ᱡᱩᱫᱤ ᱵᱚ ᱢᱮᱱᱟ ᱚᱨᱜᱟᱱᱟᱭᱡᱮᱥᱚᱱ, ᱤᱱᱟᱹ ᱠᱷᱟᱱ ᱵᱟᱯ ᱫᱷᱚᱱᱤᱧ ᱡᱚᱦᱟᱨ ᱟᱯᱮ ᱠᱟᱱᱟ᱾ ᱡᱟᱦᱟᱸ ᱦᱤᱞᱳᱜ ᱡᱩᱫᱤ ᱢᱮᱱ ᱠᱮᱭᱟ ᱚᱨᱜᱟᱱᱟᱭᱡᱮᱥᱚᱱ, ᱤᱱᱟᱹ ᱦᱤᱞᱳᱜ ᱱᱚᱣᱟ ᱵᱷᱟᱨᱚᱛ ᱫᱤᱥᱚᱢ ᱠᱷᱚᱱ ᱟᱵᱚᱣᱟᱜ ᱫᱟᱹᱵᱤ, ᱟᱵᱚᱣᱟᱜ ᱨᱮᱦᱮᱫ, ᱟᱵᱚᱣᱟᱜ ᱦᱚᱠ ᱟᱹᱭᱫᱟᱹᱨᱤ, ᱟᱵᱚᱣᱟᱜ ᱥᱤᱥᱴᱮᱢ ᱪᱟᱵᱟᱜᱼᱟ᱾ ᱪᱮᱫᱟᱜ ᱵᱟᱝᱢᱟ ᱚᱨᱜᱟᱱᱟᱭᱡᱮᱥᱚᱱ ᱫᱚ ᱢᱤᱫᱴᱤᱡ ᱥᱚᱝᱜᱚᱴᱷᱚᱱ ᱠᱟᱱᱟ᱾ ᱚᱨᱜᱟᱱᱟᱭᱡᱮᱥᱚᱱ ᱥᱳᱥᱟᱞ ᱥᱤᱥᱴᱮᱢ ᱫᱚ ᱵᱟᱝ ᱠᱟᱱᱟ᱾ ᱚᱱᱟᱛᱮ ᱡᱟᱦᱟᱸ ᱨᱮᱡᱤᱥᱴᱨᱮᱥᱚᱱ ᱨᱮᱭᱟᱜ ᱯᱮ ᱠᱟᱛᱷᱟᱭᱮᱫᱼᱟ, ᱚᱨᱜᱟᱱᱟᱭᱡᱮᱥᱚᱱ ᱫᱚ ᱨᱮᱡᱤᱥᱴᱨᱮᱥᱚᱱ ᱦᱩᱭᱩᱜᱼᱟ᱾ ᱟᱨ ᱡᱟᱦᱟᱸ ᱦᱤᱞᱳᱜ ᱜᱮᱵᱚᱱ ᱨᱮᱡᱤᱥᱴᱨᱮᱥᱚᱱ ᱠᱮᱜᱼᱟ, ᱤᱱᱟᱹ ᱦᱤᱞᱳᱜ ᱥᱩᱯᱨᱤᱢ ᱠᱳᱨᱴ ᱠᱚ ᱢᱮᱱᱟ, "There is no social system", ᱱᱚᱣᱟ ᱫᱚ ᱠᱟᱱ ᱛᱟᱠᱚᱣᱟ ᱚᱨᱜᱟᱱᱟᱭᱡᱮᱥᱚᱱ᱾ ᱴᱮᱠᱱᱤᱠᱮᱞ ᱡᱤᱱᱤᱥ ᱵᱩᱡᱷᱟᱹᱣ ᱯᱮ ᱛᱟᱵᱚᱱ᱾ ᱥᱳᱥᱟᱞ ᱥᱤᱥᱴᱮᱢ ᱚᱨᱜᱟᱱᱟᱭᱡᱮᱥᱚᱱ ᱵᱷᱮᱜᱟᱨ ᱵᱷᱮᱜᱟᱨᱟ, ᱨᱩᱲᱤ ᱯᱨᱚᱛᱷᱟ ᱵᱷᱮᱜᱟᱨ ᱵᱷᱮᱜᱟᱨᱟ᱾ ᱚᱱᱟ ᱛᱮᱜᱮ ᱛᱮᱦᱮᱧ ᱯᱮᱥᱟ ᱠᱟᱹᱱᱩᱱ ᱞᱟᱹᱜᱩ ᱟᱠᱟᱱᱟ ᱥᱤᱰᱩᱞ ᱮᱨᱤᱭᱟ ᱨᱮ᱾ ᱛᱮᱦᱮᱧ ᱥᱤᱰᱩᱞ ᱮᱨᱤᱭᱟ, ᱱᱚᱣᱟ ᱦᱚᱸ ᱥᱤᱰᱩᱞ ᱮᱨᱤᱭᱟ ᱠᱟᱱ ᱛᱟᱵᱚᱱᱟ᱾ ᱠᱮᱣᱚᱱᱡᱷᱚᱲ ᱦᱚᱸ ᱯᱷᱤᱯᱛᱷ ᱥᱤᱰᱩᱞ ᱨᱮ ᱢᱮᱱᱟᱜᱼᱟ, ᱢᱚᱭᱩᱨᱵᱷᱚᱸᱡᱽ ᱦᱚᱸ ᱯᱷᱤᱯᱛᱷ ᱥᱤᱰᱩᱞ ᱨᱮ ᱢᱮᱱᱟᱜᱼᱟ᱾ ᱤᱧ ᱚᱱᱟ ᱵᱟᱹᱧ ᱟᱹᱜᱩ ᱟᱠᱟᱫ ᱥᱟᱨᱠᱩᱞᱟᱨ᱾ ᱤᱧ ᱛᱮᱦᱮᱧ ᱱᱚᱰᱮ ᱩᱲᱤᱥᱥᱟ ᱨᱮᱱ ᱦᱚᱲᱤᱧ ᱠᱩᱞᱤ ᱯᱮᱭᱟ, ᱢᱟᱹᱡᱷᱤ ᱵᱟᱵᱟ ᱠᱚᱧ ᱠᱩᱞᱤ ᱯᱮᱭᱟ, ᱪᱮᱫ ᱩᱲᱤᱥᱥᱟ ᱥᱚᱨᱠᱟᱨ ᱱᱤᱛ ᱫᱷᱟᱹᱨᱤᱡ ᱢᱟᱹᱡᱷᱤ ᱯᱟᱨᱜᱟᱱᱟ ᱜᱚᱵᱷᱚᱨᱱᱢᱮᱱᱴᱟᱜ ᱜᱮᱡᱮᱴ ᱪᱮ ᱜᱚᱵᱷᱚᱨᱱᱢᱮᱱᱴᱟᱜ ᱱᱳᱴᱤᱯᱷᱤᱠᱮᱥᱚᱱ ᱢᱮᱱᱟᱜᱼᱟ ᱡᱮ ᱢᱟᱹᱡᱷᱤ ᱯᱟᱨᱜᱟᱱᱟᱭ ᱵᱟᱛᱟᱣ ᱠᱚᱣᱟ ᱢᱮᱱᱛᱮ? ᱢᱮᱱᱟᱜᱼᱟ ᱥᱟᱨᱠᱩᱞᱟᱨ? ᱵᱟᱹᱪᱩᱜᱼᱟ ᱪᱮ? ᱡᱷᱟᱲᱠᱷᱚᱸᱰ ᱨᱮ ᱢᱮᱱᱟᱜᱼᱟ᱾ ᱡᱷᱟᱲᱠᱷᱚᱸᱰ ᱨᱤᱱᱤᱡ ᱡᱟᱦᱟᱸᱭ ᱠᱟᱨᱢᱤᱠ ᱵᱤᱵᱷᱟᱜᱽ ᱨᱤᱱᱤᱡ ᱥᱚᱪᱤᱵᱽ, ᱦᱳᱢ ᱥᱮᱠᱨᱮᱴᱟᱨᱤ, ᱜᱨᱟᱢᱤᱱ ᱵᱤᱠᱟᱥ ᱥᱚᱪᱤᱵᱽ, ᱡᱚᱛᱚ ᱥᱤᱰᱩᱞ ᱮᱨᱤᱭᱟ ᱨᱮᱱ ᱰᱤᱥᱤ ᱪᱤᱴᱷᱤ ᱚᱞ ᱟᱠᱟᱫ ᱠᱚᱣᱟ᱾ ᱥᱤᱰᱩᱞ ᱮᱨᱤᱭᱟ ᱨᱮᱱ ᱰᱤᱥᱤ ᱜᱮ, ᱮᱴᱟᱜ ᱠᱚᱫᱚ ᱵᱟᱝ ᱜᱮ᱾ ᱟᱨ ᱚᱱᱟ ᱨᱮ ᱢᱮᱱ ᱟᱠᱟᱫ ᱯᱷᱟᱥᱴ ᱯᱨᱟᱭᱳᱨᱤᱴᱤ, ᱱᱚᱣᱟ ᱨᱮ ᱯᱨᱟᱭᱳᱨᱤᱴᱤ ᱦᱟᱛᱟᱣ, ᱚᱱᱟ ᱨᱮ ᱥᱯᱚᱥᱴᱚ ᱢᱮᱱᱟᱜᱼᱟ ᱡᱮ ᱥᱟᱱᱛᱟᱲᱟᱜ ᱫᱚ ᱯᱮᱭᱟ ᱥᱴᱮᱡᱽ ᱨᱮ ᱢᱮᱱᱟᱜᱼᱟ ᱥᱳᱥᱟᱞ ᱥᱤᱥᱴᱮᱢ᱾ ᱱᱚᱣᱟ ᱟᱢ ᱵᱟᱲᱟᱭ ᱞᱟᱹᱠᱛᱤ ᱠᱟᱱᱟ ᱡᱚᱛᱚ ᱠᱟᱞᱮᱠᱴᱚᱨ ᱠᱮ᱾ ᱪᱮᱫ ᱪᱮᱫ? ᱮᱛᱚᱦᱚᱵ ᱞᱟᱛᱟᱨ ᱨᱮ ᱢᱟᱹᱡᱷᱤ, ᱚᱱᱟ ᱛᱟᱞᱟ ᱨᱮ ᱢᱮᱱᱟᱭᱟ ᱛᱚᱨᱚᱯ ᱪᱮ ᱢᱩᱞᱩᱠ ᱯᱟᱨᱜᱟᱱᱟ, ᱚᱱᱟ ᱪᱮᱛᱟᱱ ᱨᱮ ᱢᱮᱱᱟᱭᱟ ᱫᱮᱥ ᱯᱟᱨᱜᱟᱱᱟ᱾ ᱚᱱᱠᱟᱜᱮ ᱱᱟᱭᱠᱮᱭᱟᱜ ᱦᱚᱸ ᱢᱮᱱᱟᱜᱼᱟ, ᱚᱱᱟ ᱫᱚ ᱵᱟᱠᱟᱭᱫᱟ ᱜᱚᱵᱷᱚᱨᱱᱢᱮᱱᱴᱟᱜ ᱨᱮᱠᱚᱨᱰ ᱨᱮ ᱢᱮᱱᱟᱜᱼᱟ᱾ ᱚᱱᱟ ᱠᱟᱜᱚᱡᱽ ᱡᱩᱫᱤ ᱤᱫᱤ ᱠᱟᱛᱮ ᱰᱤᱥᱤᱧ ᱫᱮᱠᱷᱟᱣᱟᱭᱟ, ᱰᱤᱥᱤ ᱚᱱᱟᱭ ᱥᱤᱠᱟᱹᱨᱛᱤ ᱦᱩᱭᱟᱭᱟ᱾ ᱚᱱᱟ ᱠᱟᱜᱚᱡᱽ ᱡᱩᱫᱤ ᱤᱫᱤ ᱠᱟᱛᱮ ᱡᱟᱡᱽ ᱤᱧ ᱫᱮᱠᱷᱟᱣᱟᱭᱟ, ᱡᱟᱡᱽ ᱚᱱᱟ ᱥᱤᱠᱟᱹᱨᱛᱤ ᱦᱩᱭᱩᱜᱼᱟ᱾ ᱛᱮᱦᱮᱧ ᱫᱚ ᱩᱲᱤᱥᱥᱟ ᱨᱮᱫᱚ ᱚᱱᱠᱟᱱ ᱥᱟᱨᱠᱩᱞᱟᱨ ᱵᱟᱹᱪᱩᱜᱼᱟ᱾ ᱛᱮᱦᱮᱧ ᱨᱟᱢᱪᱚᱸᱫᱽᱨᱚ ᱵᱟᱹᱵᱩ ᱛᱤᱠᱤᱱ ᱛᱟᱞᱟ ᱠᱤᱱ ᱦᱮᱡ ᱮᱱᱟ, ᱡᱚᱠᱷᱚᱱ ᱪᱷᱤᱞᱠᱟᱹᱣ ᱨᱮᱭᱟᱜ ᱯᱨᱳᱜᱨᱟᱢ ᱦᱩᱭ ᱞᱮᱱᱟ ᱨᱟᱭᱨᱚᱝᱯᱩᱨ ᱨᱮ, ᱱᱩᱠᱤᱱ ᱡᱚᱠᱷᱚᱱ ᱮᱢᱯᱤ ᱠᱤᱱ ᱛᱟᱦᱮᱸᱜᱼᱟ, ᱥᱩᱫᱟᱢ ᱵᱟᱹᱵᱩ ᱛᱟᱠᱚ, ᱟᱹᱞᱤᱧ ᱡᱚᱛᱚ ᱜᱮᱞᱤᱧ ᱢᱮᱛᱟᱫ ᱠᱚᱣᱟ ᱡᱮ ᱥᱤᱰᱩᱞ ᱮᱨᱤᱭᱟ ᱞᱟᱜᱟᱫ ᱛᱮ ᱡᱟᱦᱟᱸᱭ ᱢᱤᱱᱤᱥᱴᱟᱨ ᱜᱮ ᱦᱩᱭᱩᱜ, ᱡᱟᱦᱟᱸᱭ ᱥᱤᱮᱢ ᱜᱮ ᱦᱩᱭᱩᱜ, ᱱᱤᱛ ᱫᱷᱟᱹᱨᱤᱡ ᱤᱧ ᱟᱹᱰᱤ ᱫᱩᱠ ᱤᱧ ᱵᱩᱡᱷᱟᱹᱣᱟ᱾ ᱤᱠᱟᱹᱧᱟ ᱯᱮ ᱡᱩᱫᱤ ᱵᱟᱹᱲᱛᱤᱧ ᱢᱮᱱᱮᱜᱼᱟ, ᱡᱚᱛᱚ ᱯᱩᱨᱟᱹ ᱵᱷᱟᱨᱚᱛ ᱡᱟᱠᱟᱛ ᱨᱮᱠᱚ ᱵᱟᱰᱟᱭᱟ ᱡᱮ ᱩᱲᱤᱥᱥᱟ ᱨᱮᱱ ᱡᱚᱛᱚ ᱠᱷᱚᱱ ᱡᱟᱹᱥᱛᱤ ᱚᱞ ᱯᱟᱲᱦᱟᱣ ᱫᱚ ᱥᱟᱱᱛᱟᱲ ᱜᱮ ᱢᱮᱱᱟᱜ ᱠᱚᱣᱟ, ᱛᱚ ᱩᱲᱤᱥᱥᱟ ᱨᱮᱱ ᱡᱚᱛᱚ ᱠᱷᱚᱱ ᱡᱟᱹᱥᱛᱤ ᱚᱞ ᱯᱟᱲᱦᱟᱣ ᱥᱟᱱᱛᱟᱲ ᱢᱮᱱᱟᱜ ᱠᱚᱣᱟ᱾ ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱛᱮᱦᱮᱧ ᱟᱵᱚ ᱡᱟᱦᱟᱸᱭ ᱨᱤᱴᱟᱭᱟᱨᱰ IPS ᱥᱟᱢᱪᱚᱱᱟ ᱦᱟᱸᱥᱫᱟ, ᱩᱱᱠᱩ ᱞᱮᱠᱟᱱ ᱠᱚ ᱛᱟᱦᱮᱱ ᱛᱩᱞᱩᱡ ᱛᱮᱦᱮᱧ ᱢᱤᱫ ᱫᱤᱱ ᱱᱳᱴᱤᱯᱷᱤᱠᱮᱥᱚᱱ ᱵᱟᱹᱪᱩᱜᱼᱟ ᱱᱚᱣᱟ ᱩᱲᱤᱥᱥᱟ ᱨᱮ ᱥᱤᱰᱩᱞ ᱮᱨᱤᱭᱟ ᱨᱮ ᱡᱮ ᱢᱟᱹᱡᱷᱤ ᱯᱟᱨᱜᱟᱱᱟ ᱟᱨ ᱱᱟᱭᱠᱮ ᱠᱚᱣᱟᱜ ᱨᱤᱠᱚᱜᱱᱤᱥᱚᱱ ᱨᱮᱭᱟᱜ ᱢᱤᱫᱴᱤᱡ ᱪᱤᱴᱷᱤ ᱵᱟᱹᱪᱩᱜᱼᱟ ᱩᱲᱤᱥᱥᱟ ᱜᱚᱵᱷᱚᱨᱱᱢᱮᱱᱴ ᱟᱜ᱾ ᱱᱚᱣᱟ ᱠᱷᱚᱱ ᱫᱩᱠ ᱨᱮᱭᱟᱜ ᱪᱮᱫ ᱠᱟᱛᱷᱟ ᱪᱮᱫ ᱢᱮᱱᱟᱜᱼᱟ? ᱪᱮᱫ ᱨᱮᱭᱟᱜ ᱠᱟᱛᱷᱟᱧ ᱢᱮᱱᱮᱫ ᱛᱟᱵᱚᱱᱟ? ᱢᱤᱫᱴᱤᱡ ᱥᱟᱨᱠᱩᱞᱟᱨ ᱵᱟᱹᱪᱩᱜᱼᱟ, ᱚᱠᱟ ᱠᱷᱚᱱ ᱵᱟᱛᱟᱣ ᱛᱟᱵᱚᱱᱟ? ᱴᱮᱠᱱᱤᱠᱮᱞᱤ ᱚᱠᱟ ᱨᱮᱵᱚ ᱡᱷᱟᱹᱞᱤᱜ ᱠᱟᱱᱟ? ᱢᱚᱱᱮ ᱠᱚᱨᱚ, ᱢᱤᱫᱴᱤᱡ ᱥᱟᱱᱛᱟᱲ ᱟᱨ ᱢᱤᱫᱴᱤᱡ ᱥᱟᱱᱛᱟᱲ ᱠᱩᱲᱤ ᱥᱟᱞᱟᱜ ᱜᱮ ᱵᱟᱯᱞᱟᱭᱮᱱᱟ, ᱪᱮᱫ ᱠᱚᱪᱚ ᱠᱤᱱ ᱮᱯᱮᱨ ᱦᱚᱲᱮᱱᱟ᱾ ᱟᱵᱚᱨᱮᱱ ᱱᱮᱛᱟᱨ ᱢᱟᱠᱚ ᱰᱷᱮᱨ ᱚᱞ ᱯᱟᱲᱦᱟᱣ ᱟᱠᱟᱱᱟ, ᱩᱱᱤ ᱢᱟᱹᱡᱷᱤ ᱴᱷᱮᱱ ᱵᱟᱭ ᱪᱟᱞᱟᱜ, ᱯᱟᱨᱜᱟᱱᱟ ᱴᱷᱮᱱ ᱵᱟᱭ, ᱥᱤᱫᱷᱟᱹ ᱠᱳᱨᱴ ᱮ ᱪᱟᱞᱟᱜ᱾ ᱟᱢᱟᱜ ᱫᱚ ᱪᱮᱫ ᱨᱤᱴᱤᱱ ᱢᱮᱱᱟᱜ ᱛᱟᱢᱟ ᱠᱳᱨᱴ ᱨᱮ? ᱡᱟᱦᱟᱸ ᱞᱮᱠᱟ ᱦᱤᱱᱫᱩ ᱠᱟᱥᱴᱚᱢᱟᱨᱤ ᱞᱚ, ᱢᱩᱥᱞᱤᱢ ᱠᱟᱥᱴᱚᱢᱟᱨᱤ ᱞᱚ, ᱦᱤᱱᱫᱩ ᱠᱚᱣᱟᱜ ᱢᱩᱥᱞᱤᱢ ᱠᱚᱣᱟᱜ ᱞᱟᱹᱲᱦᱟᱹᱭ ᱨᱟᱯᱟᱪᱟᱜ ᱦᱩᱭᱩᱜ ᱠᱷᱟᱡ ᱡᱟᱡᱽ ᱢᱟᱲᱟᱝ ᱚᱱᱟᱭ ᱯᱟᱲᱦᱟᱣᱟ ᱡᱮ ᱱᱩᱠᱩᱣᱟᱜ ᱥᱳᱥᱟᱞ ᱥᱤᱥᱴᱮᱢ ᱪᱮᱫ ᱠᱟᱱᱟ, ᱱᱩᱠᱩᱣᱟᱜ ᱠᱟᱥᱴᱚᱢᱟᱨᱤ ᱞᱚ ᱪᱮᱫ ᱠᱟᱱᱟ᱾ ᱟᱢᱟᱜ ᱢᱟ ᱵᱟᱹᱪᱩᱜᱼᱟ᱾ ᱡᱟᱡᱽ ᱟᱡ ᱞᱮᱠᱟᱭ ᱢᱚᱱᱮ ᱠᱷᱟᱱ ᱟᱡ ᱞᱮᱠᱟ ᱰᱤᱥᱤᱥᱚᱱ ᱮ ᱮᱢ ᱠᱮᱭᱟ᱾ ᱡᱟᱡᱽ ᱟᱡ ᱞᱮᱠᱟᱭ ᱢᱚᱱᱮ ᱠᱷᱟᱱ ᱟᱡ ᱞᱮᱠᱟ ᱰᱤᱥᱤᱥᱚᱱ ᱮ ᱮᱢ ᱠᱮᱭᱟ, ᱵᱟᱹᱪᱩᱜᱼᱟ ᱮᱵᱷᱤᱰᱮᱱᱥ᱾ ᱛᱮᱦᱮᱧ ᱫᱚ ᱞᱟᱹᱠᱛᱤ ᱛᱟᱦᱮᱸ ᱠᱟᱱ ᱛᱟᱦᱮᱸ ᱠᱟᱱᱟ ᱡᱮ ᱥᱟᱱᱛᱟᱲ ᱠᱚᱣᱟᱜ ᱠᱟᱥᱴᱚᱢᱟᱨᱤ ᱞᱚ ᱦᱚᱸ ᱜᱚᱵᱷᱚᱨᱱᱢᱮᱱᱴ ᱚᱯᱷ ᱤᱱᱰᱤᱭᱟ, ᱵᱷᱟᱨᱚᱛ ᱥᱚᱨᱠᱟᱨ ᱢᱟᱱᱚᱛ ᱮᱢ ᱞᱟᱹᱠᱛᱤ ᱛᱟᱦᱮᱸ ᱠᱟᱱᱟ᱾ ᱮᱱᱠᱷᱟᱡ ᱫᱚ ᱜᱚᱴᱟ ᱵᱷᱟᱨᱚᱛ ᱨᱮ ᱡᱟᱦᱟᱸ ᱛᱤᱱᱟᱹᱜ ᱜᱮ ᱠᱳᱨᱴ ᱨᱮ ᱢᱮᱱᱟᱜ ᱪᱟᱞᱟᱜᱼᱟ, ᱜᱚᱴᱟ ᱨᱮᱱ ᱡᱩᱰᱤᱥᱤᱭᱟᱞ ᱥᱤᱥᱴᱮᱢ ᱴᱷᱮᱱ ᱦᱚᱸ ᱟᱢᱟᱜ ᱥᱳᱥᱟᱞ ᱥᱤᱥᱴᱮᱢ ᱨᱤᱠᱚᱜᱱᱤᱥᱚᱱ ᱠᱟᱛᱮ ᱠᱚ ᱪᱟᱞᱟᱜᱼᱟ᱾ ᱡᱟᱦᱟᱸ ᱛᱮ ᱡᱚᱠᱷᱚᱱ ᱰᱤᱥᱤᱥᱚᱱ ᱦᱩᱭᱩᱜᱼᱟ, ᱡᱟᱡᱽᱢᱮᱱᱴ ᱦᱩᱭᱩᱜᱼᱟ, ᱢᱟᱲᱟᱝ ᱡᱟᱡᱽ ᱚᱱᱟᱭ ᱯᱟᱲᱦᱟᱣᱟ᱾ ᱪᱮᱫ ᱵᱷᱩᱞ ᱞᱤᱧ ᱢᱮᱱᱮᱫᱼᱟ? ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱛᱮᱦᱮᱧ ᱟᱹᱰᱤ ᱜᱟᱱ ᱠᱟᱹᱢᱤ ᱚᱱᱟᱛᱮ ᱟᱵᱚ ᱟᱴᱚᱠ ᱟᱠᱟᱱᱟ᱾ ᱛᱮᱦᱮᱧ ᱯᱷᱤᱯᱛᱷ ᱥᱤᱰᱩᱞ ᱨᱮ ᱪᱮᱫ ᱞᱮᱠᱟᱨᱮ ᱯᱮᱥᱟ ᱦᱩᱭᱮᱱᱟ? ᱯᱷᱤᱯᱛᱷ ᱥᱤᱰᱩᱞ ᱨᱮ ᱯᱮᱥᱟ ᱠᱟᱹᱱᱩᱱ ᱞᱟᱹᱜᱩ ᱟᱠᱟᱱᱟ, ᱢᱮᱱᱠᱷᱟᱱ ᱩᱲᱤᱥᱥᱟ ᱨᱮ ᱞᱟᱹᱜᱩ ᱢᱮᱱᱟᱜᱼᱟ? ᱚᱠᱟ ᱨᱮᱦᱚᱸ ᱞᱟᱹᱜᱩ ᱵᱟᱹᱪᱩᱜᱼᱟ᱾ ᱚᱱᱟ ᱞᱟᱹᱜᱤᱫ ᱛᱮ ᱞᱟᱹᱜᱩ ᱵᱟᱹᱪᱩᱜᱼᱟ᱾ ᱟᱢᱤᱡ ᱡᱟᱦᱟᱸ ᱨᱤᱯᱨᱮᱡᱮᱱᱴᱮᱥᱚᱱ ᱡᱟᱦᱟᱸᱭ ᱪᱟᱞᱟᱜ ᱠᱟᱱᱟ, ᱡᱟᱦᱟᱸᱭ MLA MP, Ramchandra ᱵᱟᱹᱵᱩ ᱤᱠᱟᱹ ᱞᱤᱧᱟ ᱵᱤᱱ, ᱡᱟᱦᱟᱸᱭ MLA MP, ᱩᱱᱤ ᱚᱱᱟ ᱦᱤᱥᱟᱹᱵ ᱛᱮ ᱚᱸᱰᱮ ᱵᱟᱝ ᱮ ᱦᱩᱸᱠᱨᱟᱜ ᱠᱟᱱᱟ, ᱚᱱᱟ ᱦᱤᱥᱟᱹᱵ ᱛᱮ ᱚᱸᱰᱮ ᱵᱟᱝ ᱮ ᱨᱚᱲᱮᱜᱼᱟ, ᱫᱤᱠᱩ ᱴᱷᱮᱱ ᱮ ᱵᱚᱨᱚᱜ ᱠᱟᱱᱟ᱾ 1996 ᱨᱮ ᱯᱮᱥᱟ ᱠᱟᱹᱱᱩᱱ ᱵᱮᱱᱟᱣ ᱮᱱᱟ, ᱱᱤᱛ ᱫᱷᱟᱹᱵᱤᱡ ᱵᱟᱭ ᱞᱟᱹᱜᱩ ᱟᱠᱟᱱᱟ᱾ ᱟᱹᱰᱤ ᱜᱟᱱ ᱦᱚᱲ, ᱟᱹᱰᱤ ᱜᱟᱱ ᱦᱚᱲᱤᱧ ᱵᱟᱲᱟᱭᱟ, ᱯᱮᱥᱟ ᱠᱟᱹᱱᱩᱱ ᱪᱮᱠᱟ ᱵᱮᱱᱟᱣ ᱮᱱᱟ ᱵᱟᱝ ᱠᱚ ᱵᱟᱲᱟᱭ ᱠᱟᱱᱟ, ᱮᱢᱮᱞᱮ ᱮᱢᱯᱤ ᱠᱚ ᱵᱟᱠᱚ ᱵᱟᱲᱟᱭ ᱠᱟᱱᱟ᱾ ᱢᱮᱛᱟᱢᱟᱭ, ᱵᱷᱩᱨᱤᱭᱟ ᱥᱚᱢᱤᱛᱤ ᱛᱮ ᱵᱮᱱᱟᱣ ᱮᱱᱟ᱾ ᱮᱭᱟ, ᱵᱷᱩᱨᱤᱭᱟ ᱥᱚᱢᱤᱛᱤ ᱪᱮᱫ ᱪᱮᱛᱟᱱ ᱠᱷᱚᱱ ᱦᱮᱡ ᱮᱱᱟ? ᱵᱷᱩᱨᱤᱭᱟ ᱥᱚᱢᱤᱛᱤ ᱪᱮᱠᱟ ᱵᱮᱱᱟᱣ ᱮᱱᱟ? ᱛᱮᱦᱮᱧ ᱡᱩᱫᱤ ᱵᱟᱥᱩᱫᱮᱵ ᱵᱮᱥᱨᱟ ᱟᱨ ᱟᱨᱱᱮᱥ ᱢᱩᱨᱢᱩ ᱵᱟᱝᱠᱤᱱ ᱛᱟᱦᱮᱸ ᱠᱚᱜᱼᱟ, ᱯᱮᱥᱟ ᱠᱟᱹᱱᱩᱱ ᱪᱮ ᱵᱷᱩᱨᱤᱭᱟ ᱥᱚᱢᱤᱛᱤ ᱦᱚᱸ ᱵᱟᱭ ᱵᱮᱱᱟᱣ ᱠᱮᱭᱟ᱾ ᱵᱟᱥᱩᱫᱮᱵ ᱵᱮᱥᱨᱟ ᱟᱨ ᱟᱨᱱᱮᱥ ᱢᱩᱨᱢᱩ ᱵᱤᱦᱟᱨ ᱥᱚᱨᱠᱟᱨ ᱠᱤᱱ ᱠᱮᱥ ᱟᱫᱮᱭᱟ, ᱥᱚᱨᱠᱟᱨᱮ ᱦᱟᱨᱟᱣ ᱮᱱᱟ᱾ ᱥᱚᱨᱠᱟᱨᱮ ᱪᱟᱞᱟᱣ ᱮᱱᱟ ᱦᱟᱭ ᱠᱳᱨᱴ, ᱚᱸᱰᱮ ᱦᱚᱸ ᱥᱚᱨᱠᱟᱨᱮ ᱦᱟᱨᱟᱣ ᱮᱱᱟ᱾ ᱥᱚᱨᱠᱟᱨᱮ ᱪᱟᱞᱟᱣ ᱮᱱᱟ ᱥᱩᱯᱨᱤᱢ ᱠᱳᱨᱴ, ᱚᱸᱰᱮ ᱦᱚᱸ ᱥᱚᱨᱠᱟᱨᱮ ᱦᱟᱨᱟᱣ ᱮᱱᱟ᱾ ᱥᱩᱯᱨᱤᱢ ᱠᱳᱨᱴ ᱡᱟᱡᱽᱢᱮᱱᱴ ᱮ ᱮᱢ ᱠᱮᱜᱼᱟ, ᱥᱤᱰᱩᱞ ᱮᱨᱤᱭᱟ ᱨᱮ ᱢᱩᱠᱷᱤᱭᱟᱹ ᱥᱚᱨᱯᱚᱧᱪᱟᱜ ᱪᱩᱱᱟᱣ ᱫᱚ, ᱤᱞᱮᱠᱥᱚᱱ ᱫᱚ अनकॉन्स्टिट्यूशनल ᱠᱟᱱᱟ, असंवैधानिक ᱠᱟᱱᱟ᱾ शेड्यूल एरिया में मुखिया सरपंच का चुनाव असंवैधानिक है। यहाँ जो ट्रेडिशनल सिस्टम है, जो सामाजिक व्यवस्था, परंपरा जो सिस्टम है, वही मान्यता है भारत का संविधान के हिसाब से। ᱩᱱ ᱡᱚᱠᱷᱚᱡ ᱛᱟᱦᱮᱸ ᱠᱟᱱᱟ ᱨᱟᱡᱤᱵ ᱜᱟᱱᱫᱷᱤ ᱯᱨᱟᱭᱤᱢ ᱢᱤᱱᱤᱥᱴᱟᱨ᱾ ᱨᱟᱡᱤᱵ ᱜᱟᱱᱫᱷᱤ ᱯᱨᱟᱭᱤᱢ ᱢᱤᱱᱤᱥᱴᱟᱨ ᱩᱭᱦᱟᱹᱨ ᱠᱮᱫ ᱪᱮᱫ ᱪᱮᱠᱟᱭᱮᱱᱟ, ᱥᱩᱯᱨᱤᱢ ᱠᱳᱨᱴ ᱟᱜ ᱱᱚᱣᱟ ᱢᱟᱨᱟᱝ ᱵᱷᱟᱨᱰᱤᱠᱴ ᱦᱮᱡ ᱮᱱᱟ᱾ ᱚᱱᱟᱛᱮ ᱨᱟᱡᱤᱵ ᱜᱟᱱᱫᱷᱤ ᱵᱮᱱᱟᱣ ᱠᱮᱜᱼᱟᱭ ᱫᱤᱞᱤᱯ ᱥᱤᱝ ᱵᱷᱩᱨᱤᱭᱟ ᱮᱢᱯᱤ ᱟᱜ ᱟᱹᱭᱩᱨ ᱦᱚᱨᱛᱮ ᱵᱷᱩᱨᱤᱭᱟ ᱥᱚᱢᱤᱛᱤ᱾ ᱵᱷᱩᱨᱤᱭᱟ ᱥᱚᱢᱤᱛᱤ ᱨᱤᱯᱳᱨᱴ ᱮ ᱥᱟᱵᱢᱤᱴ ᱠᱮᱜᱼᱟ᱾ ᱩᱱ ᱡᱚᱠᱷᱚᱡ ᱛᱟᱦᱮᱸ ᱠᱟᱱᱟ ᱯᱤ ᱮ ᱥᱟᱝᱢᱟ, ᱡᱟᱦᱟᱸᱭ ᱢᱮᱜᱷᱟᱞᱚᱭ ᱨᱤᱱᱤᱡ ᱪᱮᱭᱟᱨᱢᱮᱱ ᱮ ᱛᱟᱦᱮᱸ ᱠᱟᱱᱟ, ᱥᱯᱤᱠᱟᱨ ᱮ ᱛᱟᱦᱮᱸ ᱠᱟᱱᱟ ᱯᱟᱨᱞᱟᱢᱮᱱᱴ ᱨᱮ᱾ ᱥᱯᱤᱠᱟᱨ ᱢᱟᱲᱟᱝ ᱮ ᱯᱟᱲᱦᱟᱣ ᱡᱩᱛ ᱠᱮᱜᱼᱟ, ᱱᱚᱣᱟ ᱢᱟ ᱟᱹᱰᱤ ᱢᱟᱨᱟᱝ ᱦᱟᱹᱛᱭᱟᱹᱨ ᱠᱟᱱ ᱛᱟᱞᱮᱭᱟ, ᱟᱵᱚ ᱢᱟ ᱯᱷᱤᱯᱛᱷ ᱥᱤᱰᱩᱞ, ᱚᱱᱛᱮ ᱢᱟ ᱥᱤᱠᱥᱛᱷ ᱥᱤᱰᱩᱞ᱾ ᱩᱱᱤ ᱵᱩᱡᱷᱟᱹᱣ ᱠᱮᱜᱼᱟ ᱱᱚᱣᱟ ᱛᱮᱫᱚ ᱟᱹᱫᱤᱵᱟᱹᱥᱤ ᱠᱚᱣᱟᱜ ᱵᱟᱠᱚ ᱢᱮᱱᱟ ᱥᱩᱨᱚᱠᱪᱷᱟ ᱠᱚᱵᱚᱪ ᱦᱟᱭ᱾ ᱚᱱᱟᱛᱮ ᱚᱱᱟ ᱵᱤᱞ ᱚᱱᱠᱟᱱ ᱥᱚᱢᱚᱭ ᱟᱹᱜᱩ ᱠᱮᱜᱼᱟ, ᱵᱟᱰᱟᱭᱟᱭ ᱮᱴᱟᱜ ᱥᱚᱢᱚᱭ ᱱᱚᱣᱟ ᱡᱩᱫᱤ ᱵᱤᱞ ᱤᱧ ᱟᱹᱜᱩᱭᱟ, ᱟᱹᱰᱤ ᱜᱟᱱ ᱵᱤᱨᱳᱫᱷ ᱦᱩᱭ ᱫᱟᱲᱮᱭᱟᱜᱼᱟ᱾ ᱧᱤᱫᱟᱹ 12 ᱵᱟᱡᱮ ᱚᱱᱟ ᱵᱤᱞ ᱮ ᱟᱹᱜᱩ ᱠᱮᱜᱼᱟ, ᱡᱟᱦᱟᱸ ᱨᱮ ᱮᱢᱯᱤ ᱠᱚᱠᱚ ᱟᱸᱜᱚᱜᱮᱭᱟ᱾ ᱮᱢᱯᱤ ᱠᱚ ᱩᱭᱦᱟᱹᱨ ᱠᱮᱜᱼᱟ, ᱟᱨᱮ ᱟᱹᱫᱤᱵᱟᱹᱥᱤ ᱠᱚᱣᱟᱜ ᱠᱟᱛᱷᱟ ᱠᱟᱱᱟ, ᱯᱟᱥ ᱠᱟᱫᱟ ᱠᱚ᱾ ᱱᱤᱛᱚᱜ ᱡᱚᱠᱷᱚᱱ ᱯᱟᱥ ᱟᱠᱟᱱᱟ, ᱛᱟᱭᱚᱢ ᱢᱟ ᱠᱚ ᱫᱤᱡᱩᱜ ᱠᱟᱱᱟ᱾ ᱪᱮᱬᱮ ᱠᱟᱛᱷᱟ ᱞᱤᱧ ᱢᱮᱱᱮᱫᱼᱟ, ᱛᱮᱦᱮᱧ ᱫᱚ ᱜᱨᱟᱢ ᱥᱚᱵᱷᱟ ᱨᱮ ᱚᱫᱷᱤᱠᱟᱨ ᱩᱱᱟᱹᱜ ᱢᱮᱱᱟᱜᱼᱟ, ᱵᱤᱱᱟᱹ ᱜᱨᱟᱢ ᱥᱚᱵᱷᱟ ᱚᱱᱩᱢᱚᱛᱤ ᱛᱮ ᱥᱚᱨᱠᱟᱨ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱱᱚᱣᱟ ᱜᱮ ᱢᱮᱱᱟᱜᱼᱟ ᱯᱮᱥᱟ ᱠᱟᱹᱱᱩᱱ ᱨᱮ᱾ ᱢᱮᱱᱠᱷᱟᱱ ᱚᱱᱟ ᱵᱟᱢ ᱤᱢᱯᱞᱤᱢᱮᱱᱴ ᱦᱚᱪᱚᱭᱟ᱾ ᱪᱮᱫᱟᱜ ᱮᱢ ᱤᱢᱯᱞᱤᱢᱮᱱᱴ ᱦᱚᱪᱚᱭᱟ? ᱤᱧ ᱵᱟᱨ ᱵᱟᱨᱤᱧ ᱢᱮᱱᱟ, ᱵᱟᱞᱮ ᱜᱤᱫᱽᱨᱟᱹ ᱦᱚᱸ ᱟᱹᱣᱨᱤ ᱵᱟᱭ ᱨᱟᱜᱽ ᱵᱷᱩᱨ ᱮᱸᱜᱟᱛ ᱛᱚᱣᱟ ᱵᱟᱭ ᱧᱩᱣᱟᱭᱟ᱾ ᱟᱢ ᱦᱚᱸ ᱟᱢᱟᱜ ᱦᱚᱠ ᱟᱹᱭᱫᱟᱹᱨᱤ ᱞᱟᱹᱜᱤᱫ ᱡᱩᱫᱤ ᱵᱟᱢ ᱜᱟᱨᱡᱟᱜᱼᱟ, ᱵᱟᱢ ᱨᱚᱲᱟ, ᱨᱚᱲ ᱫᱟᱲᱮ ᱟᱨ ᱚᱞ ᱫᱟᱲᱮ ᱛᱮᱦᱮᱧᱟᱜ ᱰᱮᱢᱳᱠᱨᱮᱴᱤᱠ ᱥᱤᱥᱴᱮᱢ ᱨᱮᱫᱚ ᱢᱟᱨᱟᱝ ᱡᱤᱱᱤᱥ ᱠᱟᱱᱟ᱾ ᱱᱚᱣᱟ ᱵᱟᱢ ᱠᱚᱨᱟᱣ ᱵᱷᱩᱨ ᱫᱚ ᱵᱟᱢ ᱫᱟᱹᱵᱤ ᱫᱟᱲᱮᱭᱟᱜᱼᱟ, ᱵᱟᱢ ᱧᱟᱢ ᱫᱟᱲᱮᱭᱟᱜᱼᱟ᱾ ᱛᱮᱦᱮᱧ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱵᱚᱨᱚᱥ ᱦᱩᱭᱱᱟ, ᱩᱱᱟᱹᱜ ᱤᱞᱮᱠᱥᱚᱱ ᱦᱩᱭᱱᱟ, ᱯᱷᱤᱯᱛᱷ ᱥᱤᱰᱩᱞ ᱮᱨᱤᱭᱟ ᱨᱮ ᱢᱮᱱᱟᱜᱼᱟ ᱟᱵᱚᱣᱟᱜ ᱠᱮᱸᱡᱷᱚᱨ ᱪᱮ ᱢᱚᱭᱩᱨᱵᱷᱚᱸᱡᱽ, ᱢᱮᱱᱠᱷᱟᱱ ᱢᱟᱹᱡᱷᱤ ᱯᱟᱨᱜᱟᱱᱟ ᱢᱟᱱᱱᱚᱛᱟ ᱵᱟᱹᱪᱩᱜᱼᱟ ᱜᱚᱵᱷᱚᱨᱱᱢᱮᱱᱴ ᱚᱯᱷ ᱳᱰᱤᱥᱟ ᱠᱷᱚᱱ᱾ ᱢᱟ ᱵᱩᱡᱷᱟᱹᱣ ᱢᱟ᱾ ᱟᱨ ᱟᱵᱚ ᱫᱚ ᱢᱮᱱᱟ ᱢᱟᱹᱡᱷᱤ ᱯᱟᱨᱜᱟᱱᱟ, ᱢᱟᱹᱡᱷᱤ ᱯᱟᱨᱜᱟᱱᱟ᱾ ᱮ ᱵᱷᱟᱹᱭ, ᱚᱠᱟ ᱠᱟᱱᱟ ᱟᱥᱚᱞ ᱡᱤᱱᱤᱥ? ᱚᱸᱰᱮ ᱛᱚ ᱪᱟᱞᱟᱜ ᱦᱩᱭᱩᱜᱼᱟ, ᱚᱸᱰᱮ ᱛᱚ ᱢᱟᱱᱱᱚᱛᱟ ᱮᱢ ᱦᱩᱭᱩᱜᱼᱟ᱾ ᱛᱮᱦᱮᱧ ᱢᱟ ᱡᱟᱦᱟᱸ ᱛᱤᱱᱟᱹᱜ ᱜᱮ ᱰᱮᱵᱷᱞᱚᱯᱢᱮᱱᱴ ᱯᱨᱚᱡᱮᱠᱴ, ᱛᱮᱦᱮᱧᱟᱜ ᱞᱟᱹᱠᱛᱤ ᱛᱤᱧ ᱞᱟᱹᱭ ᱟᱯᱮ ᱠᱟᱱᱟ᱾ ᱛᱮᱦᱮᱧ ᱟᱵᱚ ᱡᱩᱫᱤ ᱴᱷᱤᱠ ᱵᱚ ᱛᱟᱦᱮᱸ ᱠᱚᱜᱼᱟ, ᱠᱟᱞᱮᱠᱴᱚᱨ ᱢᱟᱲᱟᱝ ᱮ ᱦᱚᱦᱚ ᱟᱠᱚᱣᱟ ᱱᱚᱰᱮᱱ ᱯᱟᱨᱜᱟᱱᱟ, ᱡᱟᱦᱟᱸ ᱛᱤᱱᱟᱹᱜ ᱜᱮ ᱢᱚᱭᱩᱨᱵᱷᱚᱸᱡᱽ ᱠᱟᱞᱮᱠᱴᱚᱨ ᱟᱨ ᱠᱮᱸᱡᱷᱚᱨ ᱠᱟᱞᱮᱠᱴᱚᱨ, ᱡᱩᱫᱤ ᱟᱵᱚ ᱥᱤᱥᱴᱮᱢ ᱨᱮᱵᱚ ᱛᱟᱦᱮᱸ ᱠᱚᱜᱼᱟ, ᱢᱟᱲᱟᱝ ᱯᱟᱨᱜᱟᱱᱟ ᱡᱚᱛᱚᱭ ᱦᱚᱦᱚ ᱟᱠᱚᱣᱟ, ᱡᱟᱦᱟᱸᱭ ᱢᱩᱞᱩᱠ ᱯᱟᱨᱜᱟᱱᱟ ᱠᱚ, ᱛᱚᱨᱚᱯ ᱯᱟᱨᱜᱟᱱᱟ ᱠᱚ, ᱠᱟᱞᱮᱠᱴᱚᱨ ᱩᱱᱠᱩᱭ ᱠᱩᱞᱤ ᱠᱚᱣᱟ ᱡᱮ, "ᱯᱟᱨᱜᱟᱱᱟ ᱜᱚᱢᱠᱮ, ᱚᱠᱟ ᱞᱮᱠᱟᱱ ᱩᱛᱱᱟᱹᱣ ᱯᱮ ᱠᱷᱚᱡᱚᱜ ᱠᱟᱱᱟ, ᱚᱠᱟ ᱞᱮᱠᱟᱱ ᱰᱮᱵᱷᱞᱚᱯᱢᱮᱱᱴ ᱯᱮ ᱠᱷᱚᱡᱚᱜ ᱠᱟᱱᱟ?" ᱛᱮᱦᱮᱧ ᱫᱚ ᱱᱚᱣᱟ ᱦᱩᱭ ᱠᱚᱜᱼᱟ, ᱱᱚᱣᱟ ᱡᱩᱫᱤ ᱥᱟᱹᱨᱤ ᱜᱮ ᱨᱤᱯᱨᱮᱡᱮᱱᱴᱮᱥᱚᱱ ᱦᱩᱭ ᱠᱚᱜᱼᱟ᱾ ᱢᱮᱱᱠᱷᱟᱱ ᱛᱮᱦᱮᱧ ᱫᱚ ᱠᱟᱞᱮᱠᱴᱚᱨ ᱫᱚ ᱯᱟᱨᱜᱟᱱᱟ ᱪᱮᱫ ᱮ ᱦᱚᱦᱚᱭᱟ, ᱯᱟᱨᱜᱟᱱᱟ ᱚᱠᱚᱭ ᱠᱟᱱᱟ ᱚᱱᱟ ᱫᱚ ᱵᱟᱭ ᱵᱟᱲᱟᱭᱟ᱾ ᱟᱫᱚ ᱟᱵᱚᱣᱟᱜ ᱴᱨᱮᱠ ᱚᱠᱟ ᱠᱟᱱᱟ? ᱟᱨᱴᱤᱠᱮᱞ 244 ᱪᱮᱫ ᱮ ᱢᱮᱱᱮᱜᱼᱟ? ᱯᱷᱤᱯᱛᱷ ᱥᱤᱰᱩᱞ ᱨᱮᱭᱟᱜ ᱠᱟᱛᱷᱟ ᱨᱮ ᱪᱮᱫ ᱪᱮᱫ ᱦᱚᱠ ᱟᱹᱭᱫᱟᱹᱨᱤ ᱢᱮᱱᱟᱜᱼᱟ, ᱚᱱᱟ ᱜᱮ ᱵᱟᱝ ᱵᱚ ᱵᱟᱲᱟᱭᱟ᱾ ᱛᱮᱦᱮᱧ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱨᱮ TAC ᱨᱮᱭᱟᱜ ᱜᱚᱴᱷᱚᱱ ᱨᱮ ᱟᱹᱱᱤᱵᱟᱨ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱵᱮᱱᱟᱣ ᱛᱮᱜᱮ ᱦᱩᱭᱩᱜᱼᱟ, as per the Constitution of India, Bharat ᱥᱚᱨᱠᱟᱨ ᱨᱮᱭᱟᱜ ᱟᱹᱱ ᱟᱹᱨᱤ ᱥᱮ ᱥᱚᱝᱵᱤᱫᱷᱟᱱ ᱞᱮᱠᱟᱛᱮ ᱚᱱᱟ ᱥᱴᱮᱴ ᱨᱮᱫᱚ TAC ᱫᱚ ᱵᱮᱱᱟᱣ ᱛᱮᱜᱮ ᱦᱩᱭᱩᱜᱼᱟ, ᱡᱟᱦᱟᱸ ᱥᱴᱮᱴ ᱨᱮ ᱥᱤᱰᱩᱞ ᱮᱨᱤᱭᱟ ᱠᱟᱱᱟ᱾ ᱱᱚᱰᱮ ᱦᱚᱸ TAC ᱵᱮᱱᱟᱣ ᱟᱠᱟᱱᱟ, ᱢᱮᱱᱠᱷᱟᱱ ᱴᱤᱮᱥᱤ ᱪᱮᱫ ᱪᱟᱯᱚ ᱡᱩᱲᱩ? ᱱᱚᱰᱮᱱᱟᱜ ᱴᱤᱮᱥᱤ ᱦᱩᱭᱩᱜ ᱟᱨ ᱟᱞᱮ ᱡᱷᱟᱲᱠᱷᱚᱸᱰ ᱨᱮᱦᱚᱸ ᱟᱞᱮ ᱦᱮᱢᱚᱱᱛ ᱥᱚᱨᱮᱱ ᱵᱟᱨ ᱵᱟᱨ ᱞᱤᱧ ᱢᱮᱛᱟᱫ ᱛᱟᱭᱟ, ᱵᱟᱨ ᱵᱟᱨ ᱞᱮ ᱢᱮᱛᱟᱫ ᱛᱟᱭᱟ, 19 ᱠᱷᱚᱡ 20 ᱠᱷᱚᱡ, ᱡᱮ ᱵᱟᱹᱵᱩ ᱵᱮᱱᱟᱣ ᱢᱮ, ᱱᱚᱝᱠᱟᱱᱟᱜ ᱮ ᱵᱮᱱᱟᱣ ᱠᱮᱫᱟ᱾ 2021 ᱨᱮ ᱡᱟᱦᱟᱸ ᱛᱤᱥ ᱫᱨᱚᱯᱚᱫᱤ ᱢᱩᱨᱢᱩᱭ ᱛᱟᱦᱮᱸ ᱠᱟᱱᱟ, ᱮ ᱵᱟᱹᱵᱩ ᱱᱚᱣᱟ ᱢᱟ ᱵᱟᱢ ᱜᱟᱱ ᱞᱟᱜ ᱫᱚ ᱵᱮᱱᱟᱣ᱾ ᱩᱱᱤ ᱚᱱᱠᱟᱱ ᱠᱚ ᱵᱩᱡᱷᱟᱹᱣ ᱠᱟᱱᱟ ᱠᱚ, ᱞᱟᱥᱴ ᱱᱩᱭ ᱜᱚᱵᱷᱚᱨᱱᱚᱨ ᱟᱯᱚᱥ ᱜᱤᱰᱤ ᱠᱟᱫᱟᱭ, ᱡᱟᱦᱟᱸᱭ ᱵᱮᱱᱟᱣ ᱞᱟᱜ ᱱᱤᱛ ᱦᱚᱸ ᱵᱟᱭ ᱵᱮᱱᱟᱣ ᱠᱟᱫᱟ᱾ ᱪᱮᱠᱟᱭᱟ ᱤᱱᱟᱹ ᱠᱷᱟᱡ ᱫᱚ? ᱥᱤᱰᱩᱞ ᱮᱨᱤᱭᱟ ᱨᱮᱫᱚ ᱡᱟᱦᱟᱸ ᱜᱮ ᱰᱮᱵᱷᱞᱚᱯᱢᱮᱱᱴᱟ, ᱮᱱᱤ ᱠᱟᱭᱤᱱᱰ ᱚᱯᱷ, ᱡᱟᱦᱟᱸ ᱨᱮᱜᱮ ᱴᱨᱟᱭᱵᱟᱞ ᱠᱚᱣᱟᱜ ᱦᱤᱛ ᱟᱨ ᱟᱹᱦᱤᱛ, ᱴᱨᱟᱭᱵᱟᱞ ᱠᱚᱣᱟᱜ ᱵᱷᱟᱹᱞᱟᱹᱭ ᱟᱨ ᱵᱟᱹᱲᱤᱡ ᱡᱟᱦᱟᱱᱟᱜ ᱡᱩᱫᱤ ᱦᱩᱭᱩᱜᱼᱟ, ᱢᱟᱲᱟᱝ ᱴᱤᱮᱥᱤ ᱠᱷᱚᱱ ᱮᱯᱨᱩᱵᱷ ᱦᱟᱛᱟᱣ ᱞᱟᱹᱠᱛᱤ ᱠᱟᱱᱟ᱾ ᱱᱚᱣᱟ ᱜᱮ ᱥᱚᱝᱵᱤᱫᱷᱟᱱ ᱮ ᱢᱮᱱᱮᱫᱼᱟ᱾ ᱢᱮᱱᱠᱷᱟᱱ ᱚᱠᱚᱭ ᱮᱯᱨᱩᱵᱷ ᱦᱟᱛᱟᱣᱟ? ᱢᱮᱫ ᱡᱟᱹᱯᱤᱫ ᱠᱟᱛᱮ ᱡᱟᱦᱟᱸ ᱞᱮᱠᱟ ᱜᱟᱱᱚᱜ ᱠᱟᱱ᱾ ᱟᱞᱮ ᱚᱱᱟᱨᱮ ᱦᱟᱹᱞᱤ ᱨᱮ ᱚᱱᱟ ᱯᱮ ᱵᱟᱲᱟᱭ ᱜᱮᱭᱟ, ᱪᱟᱹᱢᱯᱟᱹᱭ ᱥᱚᱨᱮᱱ ᱛᱟᱵᱚ ᱡᱷᱟᱲᱠᱷᱚᱸᱰ ᱨᱮ ᱠᱚᱞᱭᱟᱱ ᱢᱚᱱᱛᱨᱤ ᱠᱟᱱᱟᱭ᱾ ᱟᱨ ᱩᱱᱠᱤᱱ ᱵᱟᱦᱟᱫᱩᱨ ᱵᱟᱹᱵᱩ ᱛᱟᱹᱠᱤᱱ ᱦᱮᱡ ᱟᱠᱟᱱᱟ᱾ ᱟᱞᱮ ᱠᱚᱨᱚᱱᱰᱤ ᱠᱚᱨᱮ ᱦᱚᱸ ᱜᱚᱵᱷᱚᱨᱱᱢᱮᱱᱴ ᱟᱜ ᱯᱷᱟᱱᱰ ᱛᱮ ᱫᱤᱥᱚᱢ ᱡᱟᱦᱮᱨ ᱜᱟᱲ ᱟᱹᱰᱤ ᱞᱟᱹᱴᱩ ᱞᱟᱹᱴᱩ ᱠᱚ ᱵᱮᱱᱟᱣᱮᱫᱟ᱾ ᱪᱟᱹᱠᱩᱞᱤᱭᱟᱹ ᱦᱟᱹᱞᱤ ᱨᱮᱜᱮ ᱞᱤᱧ ᱪᱟᱞᱟᱣᱟ᱾ ᱟᱫᱚ ᱞᱤᱧ ᱢᱮᱛᱟ ᱠᱚ ᱠᱟᱱᱟ, ᱱᱚᱰᱮ ᱨᱤᱱᱤᱡ ᱢᱟᱹᱡᱷᱤ ᱵᱟᱵᱟ ᱚᱠᱚᱭ ᱠᱟᱱᱟᱭ ᱟᱨ ᱚᱠᱚᱭ ᱠᱟᱱᱟᱭ ᱱᱟᱭᱠᱮ ᱵᱟᱵᱟ? ᱱᱩᱠᱤᱱ ᱠᱟᱱᱟ ᱠᱤᱱ᱾ ᱢᱟᱱᱮ ᱰᱤᱯᱤᱟᱨ ᱚᱠᱚᱭ ᱵᱮᱱᱟᱣ ᱠᱮᱜᱼᱟ? ᱡᱟᱦᱟᱱᱟᱜ ᱰᱮᱵᱷᱞᱚᱯᱢᱮᱱᱴ ᱠᱟ ᱤᱫᱤ ᱠᱟᱛᱮ ᱜᱮ ᱢᱟᱲᱟᱝ ᱫᱚ ᱡᱟᱦᱟᱸ ᱜᱮ ᱵᱤᱞᱰᱤᱝ ᱵᱮᱱᱟᱜ, ᱢᱮᱱᱠᱷᱟᱱ ᱨᱟᱢ ᱵᱟᱹᱵᱩ ᱛᱟᱹᱠᱤᱱ ᱵᱷᱟᱹᱜᱤ ᱠᱤᱱ ᱵᱟᱲᱟᱭᱟ, ᱢᱟᱲᱟᱝ ᱚᱱᱟ ᱯᱨᱚᱡᱮᱠᱴ ᱨᱤᱯᱳᱨᱴ ᱵᱮᱱᱟᱜ, ᱡᱮ ᱛᱚᱵᱮ ᱮᱱᱟᱝ ᱜᱮ ᱡᱮ ᱱᱤᱱᱟᱹᱜ ᱠᱳᱴᱤ ᱴᱟᱠᱟ ᱠᱷᱚᱨᱪᱟᱜᱼᱟ, ᱚᱱᱟ ᱰᱤᱯᱤᱟᱨ ᱨᱮ ᱡᱚᱛᱚ ᱦᱤᱡᱩᱜᱼᱟ᱾ ᱟᱫᱚ ᱢᱮᱛᱟ ᱠᱚ ᱠᱟᱱᱟ, ᱰᱤᱯᱤᱟᱨ ᱡᱟᱦᱟᱸ ᱚᱯᱷᱤᱥᱟᱨ ᱮ ᱵᱮᱱᱟᱣᱮᱫ ᱛᱟᱦᱮᱸᱫ, ᱩᱱᱤ ᱠᱤ ᱱᱟᱭᱠᱮᱭ ᱠᱩᱞᱤ ᱞᱮᱫᱮᱭᱟ? ᱟᱵᱚ ᱢᱟ ᱡᱟᱦᱮᱨ ᱵᱚ ᱵᱚᱸᱜᱟᱜᱼᱟ, ᱡᱟᱦᱮᱨ ᱟᱭᱳ ᱵᱚ ᱵᱚᱸᱜᱟ ᱟᱭᱟ᱾ ᱱᱟᱭᱠᱮ ᱠᱮ ᱠᱩᱞᱤ ᱞᱟᱹᱠᱛᱤ ᱛᱟᱦᱮᱸ ᱠᱟᱱᱟ ᱢᱟᱲᱟᱝ, ᱡᱮ ᱡᱟᱦᱮᱨ ᱟᱭᱳ ᱫᱚ ᱚᱠᱟ ᱥᱮᱫ ᱛᱮ ᱦᱤᱡᱩᱜ ᱥᱮᱱᱚᱜᱼᱟ, ᱩᱱᱤᱭᱟᱜ ᱦᱚᱨ ᱫᱚ ᱚᱠᱟ ᱠᱟᱱᱟ, ᱚᱠᱟ ᱦᱚᱨᱮᱢ ᱟᱲᱟᱜᱟ᱾ ᱛᱮᱦᱮᱧ ᱠᱚ ᱠᱩᱞᱤ ᱞᱟᱜ ᱠᱚᱣᱟ? ᱟᱹᱞᱤᱧ ᱚᱱᱟ ᱛᱮᱞᱤᱧ ᱢᱮᱱᱟ ᱵᱟᱨ ᱵᱟᱨ, ᱢᱟᱹᱡᱷᱤ ᱥᱩᱢᱩᱝ ᱫᱚ ᱵᱟᱝ, ᱟᱵᱚ ᱢᱮᱱᱟ ᱢᱟᱹᱡᱷᱤ ᱯᱟᱨᱜᱟᱱᱟ ᱢᱟᱦᱟᱞ᱾ ᱟᱵᱚᱣᱟᱜ ᱥᱤᱥᱴᱮᱢ ᱫᱚ ᱨᱮᱞ ᱜᱟᱹᱰᱤ ᱨᱮᱭᱟᱜ ᱵᱟᱨᱭᱟ ᱡᱟᱦᱟᱸ ᱞᱮᱠᱟ ᱞᱟᱭᱤᱱ, ᱢᱤᱫᱴᱤᱡ ᱠᱟᱱᱟ ᱢᱟᱹᱡᱷᱤ, ᱢᱤᱫᱴᱤᱡ ᱠᱟᱱᱟ ᱱᱟᱭᱠᱮ᱾ ᱥᱚᱢᱟᱱᱟᱱᱛᱚᱨ ᱤᱠᱩᱭᱵᱷᱮᱞᱮᱱᱴ ᱵᱟᱨ ᱵᱟᱨ ᱪᱟᱞᱟᱜᱼᱟ ᱢᱟᱹᱡᱷᱤ᱾ ᱟᱨ ᱚᱱᱟ ᱛᱮᱞᱤᱧ ᱢᱮᱱᱟ, ᱢᱟᱹᱡᱷᱤ ᱫᱚᱭ ᱥᱩᱛᱩᱜ ᱛᱟᱢᱟ, ᱱᱟᱭᱠᱮ ᱫᱚᱭ ᱩᱢᱩᱞ ᱛᱟᱢᱟ᱾ ᱟᱞᱚᱢ ᱵᱷᱮᱜᱟᱨ ᱠᱤᱱᱟ᱾ ᱟᱵᱚ ᱢᱮᱱ ᱞᱮᱠᱷᱟᱱ ᱪᱮᱫ ᱦᱩᱭᱩᱜᱼᱟ? ᱫᱷᱚᱨᱚᱢ ᱨᱮᱭᱟᱜ ᱦᱩᱭᱩᱜ, ᱥᱤᱥᱴᱮᱢ ᱨᱮᱭᱟᱜ ᱦᱩᱭᱩᱜ᱾ ᱯᱟᱹᱦᱤᱞ ᱫᱚ ᱡᱚᱠᱷᱚᱱ ᱱᱟᱣᱟ ᱦᱚᱲᱮ ᱟᱬᱜᱚᱱᱟ, ᱱᱟᱣᱟ ᱜᱤᱫᱽᱨᱟᱹᱭ ᱡᱟᱱᱟᱢᱚᱜᱼᱟ, ᱭᱟ ᱦᱚᱲᱮ ᱜᱩᱡᱩᱜᱼᱟ, ᱱᱟᱭᱠᱮ ᱩᱯᱟᱹᱥ ᱛᱮ ᱛᱟᱦᱮᱱᱟ ᱩᱱ ᱵᱷᱳᱨ, ᱡᱟᱦᱟᱸ ᱛᱤᱱ ᱵᱷᱳᱨ ᱢᱚᱲᱟ ᱵᱟᱭ ᱥᱟᱦᱟᱜᱼᱟ᱾ ᱟᱨ ᱵᱟᱝᱠᱷᱟᱱ ᱮᱴᱟᱜ ᱠᱚᱭ ᱡᱚᱢ ᱟᱹᱜᱩᱭᱟ᱾ ᱚᱱᱠᱟ ᱛᱟᱦᱮᱸ ᱠᱟᱱᱟ ᱥᱮ ᱵᱟᱝ? ᱛᱮᱦᱮᱧ ᱦᱚᱸ ᱛᱤᱱᱟᱹᱜ ᱠᱚ ᱯᱷᱚᱞᱚᱭᱮᱫᱟ? ᱛᱮᱦᱮᱧ ᱜᱤᱫᱽᱨᱟᱹᱭ ᱡᱟᱱᱟᱢᱚᱜ ᱠᱟᱱᱟ, ᱢᱟᱹᱡᱷᱤ ᱱᱟᱭᱠᱮ ᱵᱟᱵᱟ ᱵᱟᱭ ᱠᱷᱚᱵᱚᱨᱟᱭᱟ᱾ ᱤᱱᱟᱹ ᱫᱚ ᱚᱠᱟ ᱠᱚ ᱥᱤᱥᱴᱮᱢ ᱛᱮᱢ ᱵᱟᱧᱪᱟᱜᱼᱟ? ᱱᱚᱰᱮᱱᱟᱜ ᱠᱟᱛᱷᱟ ᱫᱚ ᱜᱚᱴᱟ ᱨᱮ ᱱᱚᱣᱟ ᱚᱵᱚᱥᱛᱷᱟ᱾ ᱟᱞᱮ ᱠᱚᱨᱚᱱᱰᱤ ᱨᱮ, ᱠᱚᱨᱚᱱᱰᱤ ᱜᱚᱨᱟᱢ ᱨᱮ ᱢᱟᱹᱡᱷᱤᱭᱟᱜ ᱟᱱᱰᱟᱨ ᱨᱮ ᱠᱚᱨᱚᱱᱰᱤ ᱢᱚᱣᱡᱟ ᱨᱮ 13ᱴᱤ ᱴᱚᱞᱟ ᱢᱮᱱᱟᱜᱼᱟ᱾ 13ᱴᱤ ᱴᱚᱞᱟ ᱨᱮ ᱡᱟᱦᱟᱸ ᱠᱚ ᱵᱚᱸᱜᱟᱜᱼᱟ, ᱵᱷᱮᱜᱟᱨ ᱵᱷᱮᱜᱟᱨ ᱴᱚᱞᱟ ᱨᱮᱭᱟᱜ ᱠᱟᱞᱮᱠᱥᱚᱱ ᱦᱩᱭᱩᱜᱼᱟ᱾ ᱟᱨ ᱵᱷᱮᱜᱟᱨ ᱵᱷᱮᱜᱟᱨ ᱠᱚ ᱵᱚᱸᱜᱟᱭᱟ ᱟᱨ ᱵᱷᱮᱜᱟᱨ ᱵᱷᱮᱜᱟᱨ ᱠᱚ ᱪᱚᱸᱫᱟᱭᱟ᱾ ᱢᱟᱥᱮ ᱢᱟ, ᱮᱭᱟ, ᱦᱟᱯᱲᱟᱢ ᱠᱚᱴᱷᱮᱱ ᱪᱮᱫ, ᱤᱧ ᱵᱟᱨ ᱵᱟᱨᱤᱧ ᱢᱮᱱᱟ, ᱦᱟᱯᱲᱟᱢ ᱠᱚᱴᱷᱮᱱ ᱪᱮᱫ ᱢᱮ, ᱪᱮᱫᱟᱜ ᱵᱩᱥᱟᱹᱜ ᱦᱚᱸ ᱢᱤᱫᱴᱤᱡ ᱛᱚᱨᱚᱰᱟ ᱨᱮᱠᱚ ᱠᱷᱟᱹᱲ ᱠᱚ ᱛᱟᱦᱮᱸᱫ? ᱪᱮᱫᱟᱜ ᱪᱟᱣᱞᱮ ᱦᱚᱸ ᱢᱤᱫᱴᱷᱮᱡ ᱜᱮ, ᱢᱤᱫᱴᱷᱮᱡ ᱢᱮᱥᱟᱭ ᱢᱮ, ᱢᱤᱫᱴᱷᱮᱡ ᱫᱟᱠᱟᱭ ᱢᱮ, ᱢᱤᱫᱴᱷᱮᱡ ᱥᱚᱲᱮ ᱢᱮ, ᱚᱱᱟ ᱠᱚ ᱦᱟᱹᱴᱤᱧ ᱢᱮ᱾ ᱟᱢ ᱢᱟ ᱟᱢ ᱛᱮᱜᱮᱢ ᱵᱷᱮᱜᱟᱨᱚᱜ ᱠᱟᱱᱟ, ᱚᱠᱟ ᱠᱷᱚᱡ ᱢᱤᱫ ᱛᱮᱢ ᱦᱤᱡᱩᱜᱼᱟ? ᱵᱚᱸᱜᱟ ᱵᱩᱨᱩ ᱴᱷᱮᱡ ᱠᱷᱚᱡ ᱵᱷᱮᱜᱟᱨᱚᱜ ᱠᱟᱱᱟ ᱟᱢ᱾ ᱟᱢ ᱵᱟᱠᱷᱨᱟ ᱵᱷᱮᱜᱟᱨᱮᱢ ᱵᱚᱸᱜᱟ ᱡᱚᱝ ᱠᱟᱱᱟ, ᱟᱢ ᱵᱟᱠᱷᱨᱟ ᱵᱷᱮᱜᱟᱨᱮᱢ ᱟᱹᱜᱩ ᱡᱚᱝ ᱠᱟᱱᱟ᱾ ᱚᱠᱚᱭ ᱫᱚ ᱢᱮᱱᱟ ᱦᱟᱺᱰᱤ ᱥᱟᱞᱟᱜ ᱵᱮᱥ ᱠᱚᱧ ᱪᱟᱠᱷᱱᱟᱭᱟ᱾ ᱦᱮᱸ? ᱵᱚᱸᱜᱟ ᱵᱩᱨᱩ ᱴᱷᱮᱡ ᱟᱢ ᱜᱮᱢ ᱵᱷᱮᱜᱟᱨᱚᱜ ᱠᱟᱱᱟ, ᱚᱠᱟ ᱠᱷᱚᱡ ᱤᱭᱩᱱᱤᱴᱤ ᱫᱚ ᱦᱤᱡᱩᱜᱼᱟ? ᱚᱠᱟ ᱠᱷᱚᱡ ᱡᱩᱢᱤᱫ ᱦᱤᱡᱩᱜᱼᱟ? ᱟᱫᱚ ᱱᱚᱣᱟ ᱠᱚ ᱵᱟᱯᱫᱷᱚᱱ, ᱢᱟᱹᱡᱷᱤ ᱵᱟᱵᱟ ᱠᱚ, ᱟᱯᱮ ᱥᱟᱱᱟᱢ ᱠᱚᱴᱷᱮᱡ ᱤᱭᱟᱹ, ᱱᱚᱣᱟ ᱠᱚ ᱡᱟᱦᱟᱸ ᱛᱤᱱᱟᱹᱜ ᱜᱮ ᱟᱛᱨᱟ ᱠᱟᱹᱢᱤ, ᱤᱧ ᱡᱟᱦᱟᱸ ᱠᱚᱧ ᱢᱮᱱᱮᱜᱼᱟ, ᱱᱚᱝᱠᱟ ᱛᱮᱫᱚ ᱵᱟᱭ ᱜᱟᱱᱚᱜᱼᱟ᱾ ᱚᱞ ᱚᱯᱚᱞ ᱠᱟᱛᱮ ᱵᱟᱝᱠᱷᱟᱱ ᱫᱚ ᱡᱟᱦᱟᱸ ᱞᱮᱠᱟ ᱣᱟᱨᱠᱥᱚᱯ ᱦᱩᱭᱩᱜᱼᱟ, ᱪᱮᱫ ᱞᱮᱠᱟ ᱠᱷᱟᱡ ᱱᱟᱯᱟᱭᱚᱜᱼᱟ, ᱪᱮᱫ ᱞᱮᱠᱟ, ᱚᱠᱟ ᱠᱟᱱᱟ ᱴᱨᱮᱠ? ᱟᱵᱚ ᱵᱚ ᱫᱷᱚᱨᱚᱢ ᱫᱷᱚᱨᱚᱢᱚᱜᱼᱟ, ᱫᱷᱚᱨᱚᱢ ᱨᱮᱭᱟᱜ ᱦᱚᱨ ᱚᱠᱟ ᱠᱟᱱᱟ? ᱫᱷᱚᱨᱚᱢ ᱨᱮᱭᱟᱜ ᱦᱚᱨ ᱵᱚ ᱯᱟᱸᱡᱟᱭᱮᱜᱼᱟ᱾ ᱤᱧ ᱧᱩᱛᱩᱢ ᱵᱟᱹᱧ ᱢᱮᱱᱮᱜᱼᱟ ᱡᱮ ᱥᱟᱹᱨᱤ ᱪᱮ ᱥᱟᱹᱨᱤ, ᱱᱚᱛᱮ ᱦᱚᱸ ᱵᱟᱹᱧ ᱪᱟᱞᱟᱜ ᱠᱟᱱᱟ᱾ ᱢᱮᱱᱠᱷᱟᱱ ᱫᱷᱚᱨᱚᱢ ᱨᱮᱭᱟᱜ ᱦᱚᱨ ᱰᱟᱦᱟᱨ ᱵᱚ ᱯᱟᱸᱡᱟᱭᱮᱜᱼᱟ, ᱵᱟᱝ ᱵᱚ ᱯᱟᱸᱡᱟᱭᱮᱜᱼᱟ᱾ ᱚᱠᱟ ᱠᱷᱚᱡ ᱦᱩᱭᱩᱜ ᱛᱟᱢᱟ? ᱚᱠᱟ ᱠᱟᱱᱟ ᱫᱷᱚᱨᱚᱢ ᱨᱮᱭᱟᱜ ᱦᱚᱨ ᱰᱟᱦᱟᱨ? ᱟᱵᱚ ᱜᱩᱨᱩ ᱜᱚᱢᱠᱮᱭᱟᱜ ᱚᱞ ᱪᱤᱠᱤ, ᱚᱱᱟ ᱵᱚ ᱯᱷᱚᱞᱚ, ᱤᱱᱟᱹ ᱫᱚ ᱦᱩᱭ, ᱢᱮᱱᱠᱷᱟᱱ ᱜᱩᱨᱩ ᱜᱚᱢᱠᱮ ᱪᱮᱫ ᱠᱚᱭ ᱢᱮᱱ ᱦᱚᱴᱚ ᱟᱠᱟᱫ, ᱚᱱᱟ ᱫᱚ ᱵᱟᱝ ᱯᱟᱸᱡᱟ ᱠᱟᱱᱟ᱾ ᱦᱟᱯᱲᱟᱢ ᱠᱚ ᱪᱮᱫ ᱠᱚ ᱢᱮᱱ ᱦᱚᱴᱚ ᱟᱠᱟᱫ, ᱚᱱᱟ ᱫᱚ ᱵᱟᱝ ᱯᱟᱸᱡᱟ ᱠᱟᱱᱟ᱾ ᱚᱠᱟ ᱠᱚ ᱦᱩᱭᱩᱜ ᱛᱟᱢᱟ? ᱦᱚᱞᱟ ᱢᱟᱦᱫᱮᱨ ᱜᱮ ᱫᱷᱚᱨᱢᱚᱜᱚᱲ ᱨᱤᱧ ᱢᱮᱛᱟ ᱠᱟᱱᱟ, ᱦᱤᱱᱫᱩ ᱠᱚᱧ ᱢᱮᱛᱟ ᱠᱚᱣᱟ, ᱦᱤᱱᱫᱩ ᱠᱚᱧ ᱢᱮᱛᱟ ᱠᱚᱣᱟ, ᱢᱮᱛᱟ ᱠᱚᱣᱟᱹᱧ, ᱦᱤᱱᱫᱩ ᱫᱷᱚᱨᱢᱚ ᱨᱤᱱ ᱡᱚᱛᱚ ᱠᱷᱚᱱ ᱥᱮᱬᱟ ᱯᱨᱚᱪᱟᱨᱚᱠ ᱫᱚᱭ ᱛᱟᱦᱮᱸ ᱠᱟᱱᱟ ᱚᱠᱚᱭ? ᱥᱟᱢᱤ ᱵᱤᱵᱮᱠᱟᱱᱚᱱᱫ᱾ ᱢᱮᱱᱠᱷᱟᱱ ᱦᱤᱱᱫᱩ ᱫᱷᱚᱨᱢᱚ ᱤᱧ ᱪᱟᱸᱫᱟ ᱠᱚ ᱠᱚᱠᱚᱭ ᱵᱟᱲᱟᱭᱟ, ᱢᱮᱛᱟ ᱠᱚᱣᱟᱹᱧ, ᱱᱚᱰᱮ ᱤᱧ ᱴᱷᱮᱱ ᱟᱞᱚᱯᱮ ᱦᱤᱡᱩᱜᱼᱟ᱾ ᱪᱮᱫᱟᱜ ᱥᱮ ᱥᱟᱢᱤ ᱵᱤᱵᱮᱠᱟᱱᱚᱱᱫ ᱪᱮᱫ ᱮ ᱢᱮᱱ ᱞᱮᱫᱟ? ᱥᱟᱢᱤ ᱵᱤᱵᱮᱠᱟᱱᱚᱱᱫ ᱮ ᱢᱮᱱ ᱞᱮᱫᱟ, "Feel, my children, feel, feel for the poor, feel for the ignorant, feel for the downtrodden." ᱡᱮ ᱟᱢ ᱡᱩᱫᱤ ᱤᱧᱤᱡ ᱥᱤᱥᱥᱚ ᱠᱟᱱᱟᱢ, ᱤᱱᱟᱹ ᱠᱷᱟᱡ ᱫᱚ ᱩᱱᱠᱩ ᱨᱮᱸᱜᱮᱡ ᱦᱚᱲᱟᱜ ᱩᱭᱦᱟᱹᱨ ᱢᱮ, ᱩᱱᱠᱩ ᱡᱟᱦᱟᱸᱭ ᱞᱟᱛᱟᱨ ᱨᱮ ᱢᱮᱱᱟᱜ ᱠᱚ ᱩᱱᱠᱩ ᱞᱟᱜᱟᱫ ᱩᱭᱦᱟᱹᱨ ᱢᱮ, ᱡᱟᱦᱟᱸᱭ ᱰᱟᱣᱩᱱᱯᱷᱚᱞ ᱨᱮ ᱢᱮᱱᱟᱜ ᱠᱚ ᱛᱚᱵᱮ ᱟᱢᱮᱢ ᱩᱭᱦᱟᱹᱨᱮᱭᱟ᱾ ᱠᱷᱟᱹᱞᱤ ᱡᱚᱭ ᱨᱟᱫᱷᱮ, ᱡᱚᱭ ᱨᱟᱫᱷᱮ ᱞᱮᱠᱷᱟᱱ ᱪᱮᱫ ᱦᱩᱭᱩᱜᱼᱟ? ᱚᱱᱟᱛᱮ ᱟᱹᱞᱤᱧ ᱞᱤᱧ ᱢᱮᱱᱟ, ᱫᱷᱚᱨᱚᱢ ᱠᱚᱨᱚᱢ ᱟᱢ ᱠᱟᱹᱢᱤ ᱟᱠᱟᱫ ᱛᱟᱦᱮᱱ ᱢᱮ, ᱡᱟᱦᱟᱸ ᱟᱢᱟᱜ ᱠᱟᱨᱢ ᱠᱟᱱᱟ, ᱡᱟᱦᱟᱸ ᱠᱟᱹᱢᱤ ᱠᱟᱱᱟ, ᱠᱟᱹᱢᱤ ᱟᱠᱟᱫ ᱛᱟᱦᱮᱱ ᱢᱮ, ᱢᱮᱱᱠᱷᱟᱱ ᱟᱢᱟᱜ ᱠᱚᱨᱚᱢ ᱠᱚᱯᱟᱲ ᱫᱚ ᱦᱟᱹᱱᱤ ᱵᱟᱰᱟᱭᱟ᱾ ᱟᱢᱮᱢ ᱠᱟᱹᱢᱤ ᱠᱟᱱ ᱜᱮᱭᱟ ᱢᱮᱱᱛᱮ ᱨᱤᱡᱟᱞᱴ ᱮᱢ ᱧᱟᱢᱟ, ᱚᱱᱟ ᱦᱩᱭᱩᱜ ᱛᱟᱢ ᱠᱟᱹᱢᱤ᱾ ᱛᱚᱵᱮ ᱱᱚᱣᱟ ᱵᱮᱞᱮᱱᱥ ᱞᱟᱜᱟᱫ ᱛᱮ, ᱱᱚᱣᱟ ᱡᱮ ᱟᱢᱮᱢ ᱠᱟᱹᱢᱤ ᱠᱟᱱᱟ ᱟᱨ ᱚᱱᱟ ᱠᱟᱹᱢᱤ ᱟᱢᱟᱜ ᱠᱚᱨᱚᱢ ᱥᱟᱞᱟᱜ ᱯᱚᱴᱟᱜ ᱢᱟ, ᱚᱱᱟ ᱞᱟᱜᱟᱫ ᱛᱮ ᱫᱷᱚᱨᱚᱢ ᱛᱮ ᱦᱚᱸ ᱪᱟᱞᱟᱜ ᱦᱩᱭᱩᱜᱼᱟ᱾ ᱫᱷᱚᱨᱚᱢ ᱟᱨ ᱫᱷᱚᱨᱢᱚ ᱵᱟᱨᱭᱟ ᱡᱤᱱᱤᱥ᱾ ᱢᱤᱫᱴᱤᱡ ᱦᱩᱭᱩᱜ ᱠᱟᱱᱟ ᱡᱟᱦᱮᱨ ᱨᱮᱢ ᱵᱚᱸᱜᱟᱜ ᱠᱟᱱᱟ, ᱵᱚᱸᱜᱟ ᱵᱩᱨᱩ, ᱚᱱᱟ ᱢᱤᱫᱴᱤᱡ ᱦᱩᱭᱱᱟ, ᱟᱨ ᱢᱤᱫᱴᱤᱡ ᱫᱚ ᱦᱩᱭᱩᱜ ᱠᱟᱱᱟ ᱨᱮᱸᱜᱮᱡ ᱦᱚᱲᱮᱢ ᱥᱮᱵᱟᱭᱮᱢ, ᱡᱟᱦᱟᱸᱭ ᱚᱥᱚᱦᱟᱭ ᱠᱟᱱᱟ ᱩᱱᱤ ᱥᱮᱵᱟᱭᱮᱢ, ᱨᱩᱣᱟᱹ ᱦᱚᱲ ᱥᱮᱵᱟᱭᱮᱢ, ᱟᱭᱳ ᱵᱟᱵᱟ ᱥᱮᱵᱟᱭᱮᱢ, ᱰᱟᱹᱝᱨᱤ ᱢᱮᱨᱚᱢ ᱥᱮᱵᱟ ᱠᱚ, ᱛᱚᱵᱮ ᱮᱱᱟᱝ ᱜᱮ ᱱᱚᱣᱟ ᱫᱚ ᱛᱟᱢ ᱵᱟᱨᱟᱵᱟᱨᱤ ᱨᱮ ᱦᱤᱡᱩᱜᱼᱟ᱾ ᱞᱩᱜᱩᱵᱩᱨᱩ ᱨᱮᱧ ᱢᱮᱛᱟ ᱠᱚᱣᱟ, ᱛᱮᱦᱮᱧ ᱱᱟᱭᱠᱮ ᱠᱚᱣᱟᱜ, ᱱᱟᱭᱠᱮ ᱠᱚ ᱚᱱᱠᱟ ᱛᱟᱦᱮᱸ ᱠᱟᱱᱟ, ᱟᱯᱮ ᱦᱚᱸᱯᱮ ᱵᱟᱲᱟᱭ ᱜᱮᱭᱟ᱾ ᱡᱩᱫᱤ ᱥᱟᱹᱨᱤᱜᱮ ᱩᱱᱤ ᱱᱟᱭᱠᱮ ᱠᱟᱱᱟᱭ, ᱡᱟᱦᱮᱨ ᱟᱭᱳ ᱢᱤᱫ ᱥᱚᱯᱛᱟᱦᱚ ᱢᱟᱲᱟᱝ ᱨᱮ ᱡᱟᱦᱮᱨ ᱟᱭᱳ ᱠᱩᱠᱢᱩ ᱛᱮ ᱞᱟᱹᱭᱟᱭᱟ ᱡᱮ, "ᱱᱟᱭᱠᱮ ᱵᱟᱵᱟ, ᱟᱢᱟᱜ ᱟᱹᱛᱩ ᱠᱷᱚᱡ ᱠᱟᱰᱟ ᱦᱟᱜ ᱢᱚᱲᱟ ᱚᱰᱚᱠᱚᱜᱼᱟ ᱢᱚᱝᱜᱚᱞᱵᱟᱨ, ᱪᱮ ᱢᱟᱹᱱᱢᱤᱭᱟᱜ ᱢᱚᱲᱟ ᱚᱰᱚᱠᱚᱜᱼᱟ", ᱢᱟᱲᱟᱝ ᱨᱮ ᱱᱟᱭᱠᱮ ᱠᱚ ᱞᱟᱹᱭ ᱠᱚ ᱛᱟᱦᱮᱸᱫ, ᱱᱚᱣᱟ ᱫᱟᱲᱮ ᱛᱟᱦᱮᱸ᱾ ᱢᱮᱱᱠᱷᱟᱱ ᱚᱱᱟ ᱫᱟᱲᱮ ᱚᱠᱟᱭᱮᱱᱟ? ᱤᱧᱤᱧ ᱢᱮᱱ ᱜᱮᱭᱟ ᱵᱚᱭᱦᱟ, ᱱᱚᱣᱟ ᱡᱟᱦᱟᱸ ᱢᱳᱵᱟᱭᱤᱞ ᱴᱟᱣᱟᱨ ᱡᱟᱦᱟᱸ ᱵᱚ ᱢᱮᱱᱮᱜᱼᱟ, ᱚᱠᱟ ᱡᱚᱠᱷᱚᱡ ᱡᱚᱠᱷᱚᱱ ᱯᱷᱳᱱ ᱵᱟᱭ ᱥᱟᱵᱟ, ᱪᱮᱫ ᱮ ᱞᱟᱹᱭᱟ? Not reachable zone. ᱟᱵᱚ ᱛᱮᱜᱮ ᱟᱵᱚ ᱫᱷᱚᱨᱚᱢ ᱨᱮᱭᱟᱜ ᱡᱟᱦᱟᱸ ᱫᱟᱭᱟ ᱠᱚᱴᱮᱡ ᱛᱟᱦᱮᱸ ᱠᱟᱱᱟ, ᱟᱵᱚ ᱛᱮᱜᱮ ᱟᱵᱚ not reachable zone ᱨᱮᱵᱚ ᱪᱟᱞᱟᱣ ᱮᱱᱟ᱾ ᱚᱠᱟ ᱚᱠᱟ ᱠᱷᱚᱡ ᱵᱚᱸᱜᱟ ᱵᱩᱨᱩ ᱪᱚ, ᱚᱠᱟ ᱠᱷᱚᱡ ᱫᱷᱚᱨᱚᱢ ᱥᱮᱫ ᱤᱫᱤᱭᱮᱫᱟ᱾ ᱟᱢ ᱚᱱᱠᱟ ᱵᱟᱢ ᱛᱟᱦᱮᱱ ᱠᱟᱱᱟ, ᱚᱱᱠᱟ ᱵᱟᱢ ᱵᱟᱛᱟᱣᱮᱜᱼᱟ, ᱚᱱᱠᱟ ᱵᱟᱢ ᱢᱟᱱᱚᱛᱮᱜᱼᱟ᱾ ᱛᱮᱦᱮᱧ ᱵᱚ ᱚᱞ ᱯᱟᱲᱦᱟᱜ ᱠᱟᱱᱟ, ᱜᱤᱫᱟᱹᱨ ᱫᱚ ᱵᱟᱢ ᱤᱫᱤᱭᱮ ᱠᱟᱱᱟ ᱴᱟᱺᱰᱤ ᱵᱚᱸᱜᱟ ᱨᱮ, ᱵᱟᱢ ᱤᱫᱤᱭᱮ ᱠᱟᱱᱟ ᱜᱚᱲᱟ ᱵᱚᱸᱜᱟ ᱨᱮ, ᱵᱟᱢ ᱤᱫᱤᱭᱮ ᱠᱟᱱᱟ ᱵᱷᱟᱸᱰᱟᱱ ᱨᱮ, ᱵᱟᱢ ᱤᱫᱤᱭᱮ ᱠᱟᱱᱟ ᱪᱷᱟᱹᱴᱭᱟᱹᱨ ᱨᱮ, ᱚᱠᱟ ᱠᱷᱚᱡ ᱟᱢᱟᱜ ᱠᱟᱥᱴᱚᱢ ᱮ ᱪᱮᱫᱟ? ᱚᱠᱟ ᱠᱷᱚᱡ ᱟᱢᱟᱜ ᱟᱹᱨᱤ ᱪᱮᱫᱟᱭ? ᱚᱠᱟ ᱠᱷᱚᱡ ᱞᱟᱠᱪᱟᱨ ᱮ ᱪᱮᱫᱟ? ᱵᱚᱲᱦᱮ ᱮᱴᱟᱜ ᱥᱟᱞᱟᱜ ᱵᱟᱯᱞᱟᱜ ᱜᱮ᱾ ᱟᱫᱚ ᱚᱱᱟᱛᱮ ᱟᱹᱰᱤ ᱜᱟᱱ ᱡᱤᱱᱤᱥ ᱢᱮᱱᱟᱜᱼᱟ, ᱥᱚᱸᱜᱮ ᱛᱮᱫᱚ ᱵᱟᱭ ᱪᱟᱵᱟᱜᱼᱟ, ᱟᱹᱰᱤ ᱞᱤᱧ ᱥᱚᱴᱟ᱾ ᱛᱚᱵᱮ ᱢᱤᱫ ᱡᱤᱱᱤᱥ ᱵᱟᱨ ᱵᱟᱨ ᱞᱤᱧ ᱢᱮᱛᱟ, ᱢᱟᱲᱟᱝ ᱵᱟᱨ ᱫᱚ ᱟᱯᱮ ᱴᱷᱟᱹᱣᱠᱟᱹᱭ ᱯᱮ, ᱢᱟᱹᱡᱷᱤ ᱯᱟᱨᱜᱟᱱᱟ ᱢᱟᱦᱟᱞ, whether it is institution, whether it is organization, or it is social system. ᱤᱧᱟᱹᱜ ᱵᱟᱲᱟᱭ ᱞᱮᱠᱟ ᱛᱮᱫᱚ ᱢᱟᱹᱡᱷᱤ ᱯᱟᱨᱜᱟᱱᱟ ᱢᱟᱦᱟᱞ ᱫᱚ ᱦᱩᱭᱩᱜ ᱞᱟᱹᱠᱛᱤ ᱛᱟᱦᱮᱸ ᱠᱟᱱᱟ a forum of Santhal social, traditional social system. ᱯᱩᱨᱟᱹ ᱯᱷᱳᱨᱟᱢ ᱠᱟᱱᱟ ᱴᱨᱮᱰᱤᱥᱚᱱᱟᱞ ᱥᱤᱥᱴᱮᱢ ᱥᱟᱞᱟᱜ᱾ ᱡᱟᱦᱟᱸ ᱞᱮᱠᱟ ᱞᱟᱹᱭ ᱟᱯᱮ ᱠᱟᱱᱟ, ᱪᱮᱫ ᱠᱚ ᱟᱵᱚᱣᱟᱜ ᱚᱱᱚᱞ ᱞᱟᱹᱠᱛᱤ ᱛᱟᱦᱮᱸ ᱠᱟᱱᱟ᱾ ᱟᱹᱰᱤ ᱜᱟᱱ ᱡᱟᱭᱜᱟ ᱨᱮ ᱵᱷᱮᱱᱮᱜᱟᱨ ᱢᱮᱱᱟᱜᱼᱟ, ᱠᱟᱹᱡ ᱠᱟᱹᱡ᱾ ᱚᱱᱟ ᱠᱚ ᱪᱮᱫ ᱞᱮᱠᱟᱨᱮ ᱡᱟᱦᱟᱸ ᱯᱟᱨᱜᱟᱱᱟ ᱜᱚᱢᱠᱮ ᱢᱮᱱᱟᱜ ᱠᱤᱱᱟ, ᱦᱮᱢᱵᱨᱚᱢ ᱨᱟᱢᱪᱚᱸᱫᱽᱨᱚ ᱢᱩᱨᱢᱩ ᱛᱟᱦᱮᱸ ᱠᱟᱱᱟ, ᱱᱚᱰᱮ ᱠᱮᱧᱡᱷᱚᱨ ᱢᱤᱴᱤᱝ ᱦᱩᱭᱟ, ᱟᱹᱰᱤ ᱜᱟᱱ ᱢᱚᱜᱽᱨᱟ ᱠᱚᱨᱮ ᱢᱤᱴᱤᱝ ᱦᱩᱭᱟ᱾ ᱚᱱᱟ ᱞᱟᱜᱟᱫ ᱛᱮᱜᱮ ᱛᱩᱢᱟᱹᱞ ᱨᱟᱠᱟᱵ ᱠᱟᱛᱮ ᱦᱩᱱᱟᱹᱝ ᱱᱚᱣᱟ ᱠᱩᱠᱢᱩ ᱢᱮᱱᱟᱜᱼᱟ, ᱟᱯᱱᱟᱨᱟᱜ ᱦᱚᱸ ᱠᱩᱠᱢᱩ ᱢᱮᱱᱟᱜᱼᱟ, ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱦᱚᱸ ᱠᱩᱠᱢᱩ ᱢᱮᱱᱟᱜᱼᱟ ᱡᱮ ᱚᱱᱟ ᱟᱵᱚᱣᱟᱜ ᱠᱟᱥᱴᱚᱢᱟᱨᱤ ᱞᱚ ᱛᱩᱢᱟᱹᱞ ᱨᱟᱠᱟᱵ ᱠᱟᱛᱮ ᱯᱩᱨᱟᱹ ᱩᱲᱤᱥᱥᱟ, ᱵᱮᱝᱜᱚᱞ, ᱵᱤᱦᱟᱨ, ᱡᱷᱟᱲᱠᱷᱚᱸᱰ, ᱟᱥᱟᱢ ᱛᱩᱢᱟᱹᱞ ᱨᱟᱠᱟᱵ ᱠᱟᱛᱮ ᱜᱚᱵᱷᱚᱨᱱᱢᱮᱱᱴ ᱚᱯᱷ ᱤᱱᱰᱤᱭᱟ ᱴᱷᱮᱱ ᱪᱮᱫ ᱞᱮᱠᱟᱨᱮ ᱨᱤᱠᱚᱜᱱᱤᱥᱚᱱ ᱵᱚᱱ ᱧᱟᱢ ᱦᱚᱪᱚ ᱫᱟᱲᱮᱭᱟᱜᱼᱟ, ᱛᱚᱵᱮ ᱮᱱᱟᱝ ᱦᱤᱡᱩᱜ ᱠᱟᱱ ᱯᱤᱲᱦᱤ ᱞᱟᱜᱟᱫ ᱢᱤᱫᱴᱤᱡ ᱟᱹᱰᱤ ᱢᱟᱨᱟᱝ ᱮᱥᱮᱴ ᱦᱩᱭᱩᱜᱼᱟ᱾ ᱟᱨ ᱟᱵᱚᱣᱟᱜ ᱫᱚ ᱪᱮᱫ ᱠᱟᱱᱟ ᱠᱟᱥᱴᱚᱢᱥ, ᱱᱚᱣᱟ ᱠᱚᱠᱚ ᱵᱟᱲᱟᱭ ᱧᱟᱢ ᱫᱟᱲᱮᱭᱟᱜᱼᱟ᱾ ᱟᱨ ᱚᱱᱟ ᱦᱤᱥᱟᱹᱵ ᱛᱮᱜᱮ ᱡᱟᱡᱽᱢᱮᱱᱴ ᱠᱚᱠᱚ ᱮᱢᱟ, ᱪᱟᱦᱮ ᱦᱟᱭ ᱠᱳᱨᱴ ᱦᱩᱭᱩᱜ, ᱪᱟᱦᱮ ᱥᱩᱯᱨᱤᱢ ᱠᱳᱨᱴ ᱦᱩᱭᱩᱜ, ᱪᱟᱦᱮ ᱞᱳᱣᱟᱨ ᱠᱳᱨᱴ ᱦᱩᱭᱩᱜ᱾ ᱛᱚᱵᱮ ᱚᱱᱟ ᱛᱮᱜᱮ ᱟᱨ ᱱᱚᱰᱮ ᱦᱚᱸ ᱞᱤᱧ ᱫᱚᱦᱲᱟᱭᱟ, ᱱᱤᱛᱚᱜ ᱟᱹᱰᱤ ᱟᱵᱚᱣᱟᱜ ᱵᱮᱥ ᱥᱩᱡᱳᱜᱽ ᱠᱟᱱᱟ, ᱡᱮᱦᱮᱛᱩ ᱫᱨᱚᱯᱚᱫᱤ ᱢᱩᱨᱢᱩ ᱛᱤᱠᱤᱱ ᱨᱟᱥᱴᱨᱚᱯᱚᱛᱤ ᱠᱤᱱ ᱵᱮᱱᱟᱣ ᱟᱠᱟᱱᱟ, ᱯᱨᱮᱥᱤᱰᱮᱱᱴ ᱚᱯᱷ ᱤᱱᱰᱤᱭᱟ ᱠᱤᱱ ᱵᱮᱱᱟᱣ ᱟᱠᱟᱱᱟ᱾ ᱟᱹᱞᱤᱧ ᱢᱟᱲᱟᱝ ᱦᱚᱸ ᱮᱱ ᱮᱱ ᱦᱮᱢᱵᱨᱚᱢ ᱫᱟᱫᱟ ᱴᱷᱮᱱ ᱤᱧ ᱢᱮᱱ ᱟᱠᱟᱫ ᱛᱟᱦᱮᱸ, ᱡᱟᱦᱟᱸ ᱛᱤᱥ ᱱᱩᱠᱩ ᱢᱤᱫ ᱠᱚ ᱛᱟᱦᱮᱸ, ᱡᱮ ᱯᱨᱚᱬᱚᱵ ᱢᱩᱠᱷᱟᱨᱡᱤ ᱚᱱᱠᱟᱱ ᱨᱟᱥᱴᱨᱚᱯᱚᱛᱤ ᱛᱟᱦᱮᱸ ᱠᱟᱱᱟᱭ, ᱡᱮᱦᱮᱛᱩ ᱩᱱᱤ ᱵᱤᱨᱵᱷᱩᱢ ᱨᱤᱱᱤᱡ ᱛᱟᱦᱮᱸ ᱠᱟᱱᱟ, ᱥᱟᱱᱛᱟᱲ ᱟᱹᱨᱤᱪᱟᱹᱞᱤ ᱵᱟᱲᱟᱭ ᱛᱟᱦᱮᱸ, ᱩᱱᱤᱭᱟᱜ ᱯᱨᱮᱡᱮᱱᱥ ᱨᱮᱜᱮ ᱡᱩᱫᱤ ᱦᱩᱭ ᱠᱚᱜᱼᱟ, ᱟᱹᱰᱤ ᱱᱟᱯᱟᱭ ᱠᱚᱜᱼᱟ᱾ ᱢᱮᱱᱠᱷᱟᱱ ᱚᱱᱟ ᱢᱟ ᱢᱤᱥ ᱮᱱᱟ᱾ ᱟᱹᱞᱤᱧ ᱴᱷᱮᱱ ᱞᱟᱥᱴ ᱢᱩᱪᱟᱹᱫ ᱨᱮ ᱱᱚᱣᱟ ᱜᱮᱞᱤᱧ ᱢᱮᱱᱟ, ᱵᱷᱟᱨᱚᱛ ᱫᱤᱥᱚᱢ ᱢᱟᱹᱡᱷᱤ ᱯᱟᱨᱜᱟᱱᱟ ᱢᱟᱦᱟᱞ ᱨᱮᱱ ᱥᱟᱱᱟᱢ ᱟᱹᱭᱩᱨᱤᱭᱟᱹ ᱠᱚ, ᱩᱱᱠᱩ ᱴᱷᱮᱱ ᱱᱚᱣᱟ ᱜᱮᱞᱤᱧ ᱢᱮᱱᱟ ᱡᱮ ᱫᱨᱚᱯᱚᱫᱤ ᱢᱩᱨᱢᱩᱣᱟᱜ ᱡᱟᱦᱟᱸ ᱠᱟᱨᱭᱚᱠᱟᱞ ᱠᱟᱱᱟ, ᱱᱚᱣᱟ 5 ᱵᱚᱪᱷᱚᱨ ᱵᱷᱤᱛᱤᱨ ᱛᱮᱜᱮ ᱡᱮᱢᱚᱱ ᱵᱤᱦᱟᱨ, ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ ᱨᱮ ᱥᱟᱱᱟᱢ ᱡᱟᱭᱜᱟ ᱵᱚ ᱫᱟᱬᱟᱭ ᱢᱟ᱾ ᱟᱹᱞᱤᱧᱟᱜ ᱡᱟᱦᱟᱸ ᱛᱤᱱᱟᱹᱜ ᱴᱩᱠᱩ ᱜᱚᱲᱚ ᱯᱮ ᱠᱷᱚᱡᱚᱜᱼᱟ, ᱟᱹᱞᱤᱧ ᱠᱩᱨᱩᱢᱩᱴᱩ ᱞᱤᱧ ᱥᱮᱴᱮᱨᱚᱜᱼᱟ, ᱟᱹᱞᱤᱧᱟᱜ ᱯᱩᱨᱟᱹ ᱥᱚᱝᱜᱚᱴᱷᱚᱱ ᱥᱮᱴᱮᱨᱚᱜᱼᱟ ᱡᱮ ᱱᱚᱣᱟ ᱥᱟᱱᱛᱟᱲ ᱴᱨᱮᱰᱤᱥᱚᱱᱟᱞ ᱥᱳᱥᱟᱞ ᱥᱤᱥᱴᱮᱢ ᱢᱤᱫᱴᱤᱡ ᱟᱵᱚᱣᱟᱜ ᱡᱟᱦᱟᱸ ᱠᱟᱥᱴᱚᱢᱟᱨᱤ ᱞᱚ ᱛᱩᱢᱟᱹᱞ ᱨᱟᱠᱟᱵᱚᱜ ᱢᱟ ᱟᱨ ᱚᱱᱟ ᱜᱚᱵᱷᱚᱨᱱᱢᱮᱱᱴ ᱚᱯᱷ ᱤᱱᱰᱤᱭᱟ ᱪᱮᱫ ᱞᱮᱠᱟ ᱨᱮᱵᱚ ᱮᱯᱨᱩᱵᱷ ᱦᱚᱪᱚᱭᱟ᱾ ᱟᱹᱞᱤᱧᱟᱜ ᱯᱩᱨᱟᱹᱯᱩᱨᱤ ᱯᱟᱹᱛᱭᱟᱹᱣ ᱢᱮᱱᱟᱜᱼᱟ, ᱡᱟᱦᱮᱨ ᱟᱭᱳ, ᱢᱟᱨᱟᱝ ᱵᱩᱨᱩ, ᱞᱤᱴᱟᱹ ᱜᱚᱸᱥᱟᱭᱟᱜ ᱛᱷᱩᱢ ᱫᱟᱲᱮ ᱛᱮ, ᱜᱩᱨᱩ ᱜᱚᱢᱠᱮᱭᱟᱜ ᱛᱷᱩᱢ ᱫᱟᱲᱮ ᱛᱮ ᱚᱱᱟ ᱵᱚ ᱨᱤᱠᱚᱜᱱᱤᱥᱚᱱ ᱮᱢ ᱦᱚᱪᱚ ᱫᱟᱲᱮᱭᱟᱜᱼᱟ᱾ ᱱᱚᱣᱟ ᱟᱹᱞᱤᱧᱟᱜ ᱯᱟᱹᱛᱭᱟᱹᱣ ᱢᱮᱱᱟᱜᱼᱟ᱾ ᱢᱟ ᱱᱚᱣᱟ ᱠᱚ ᱢᱮᱱ ᱠᱟᱛᱮ ᱟᱹᱰᱤ ᱟᱹᱰᱤ ᱥᱟᱨᱦᱟᱣ, ᱥᱟᱱᱟᱢ ᱠᱚ ᱡᱚᱦᱟᱨ᱾